ᱜᱮ᱾ ᱛᱮᱦᱮᱧ ᱱᱚᱰᱮ ᱥᱟᱦᱮᱵᱽ ᱵᱟᱹᱵᱩ ᱛᱟᱹᱠᱤᱱᱟᱜ ᱟᱹᱭᱩᱨ ᱛᱮ ᱱᱚᱣᱟ ᱯᱟᱦᱟᱲᱯᱩᱨ ᱟᱹᱛᱩ ᱜᱚᱨᱟᱢ ᱨᱮ ᱦᱮᱡ ᱥᱮᱴᱮᱨ ᱟᱠᱟᱱᱟ᱾ ᱱᱚᱣᱟ ᱟᱹᱛᱩ ᱨᱮ ᱦᱮᱡ ᱠᱟᱛᱮ, ᱦᱮᱡ ᱟᱠᱟᱱᱟᱞᱮ ᱳᱰᱤᱥᱟ ᱠᱷᱚᱱ, ᱪᱟᱹᱠᱨᱤ ᱠᱟᱱᱟᱞᱮ ᱤᱪᱷᱟᱯᱩᱨ ᱠᱟᱞᱠᱟᱛᱟ ᱨᱮ᱾ ᱟᱫᱚ ᱱᱚᱰᱮ ᱥᱮᱴᱮᱨ ᱠᱟᱛᱮ ᱡᱟᱦᱟᱸ ᱞᱮ ᱟᱞᱮ ᱞᱮ ᱵᱷᱟᱹᱵᱤ ᱠᱮᱜᱼᱟ ᱢᱚᱱᱮᱛᱮ ᱡᱮ ᱵᱟᱝᱟ, ᱡᱩᱫᱟᱹ ᱡᱩᱫᱟᱹ ᱜᱮ ᱟᱹᱛᱩ ᱛᱟᱵᱚ, ᱡᱩᱫᱟᱹ ᱡᱩᱫᱟᱹ ᱛᱟᱵᱚ ᱟᱹᱛᱩ ᱛᱟᱵᱚ, ᱡᱩᱫᱟᱹ ᱡᱩᱫᱟᱹ ᱛᱟᱵᱚ ᱟᱵᱚ ᱯᱚᱱᱚᱛ ᱨᱮᱱᱟᱜ ᱨᱟᱭᱨᱤᱛ ᱫᱚ ᱠᱤᱪᱷᱤ ᱠᱤᱪᱷᱤ ᱵᱷᱮᱜᱟᱨᱟ᱾ ᱡᱩᱫᱤ ᱟᱵᱚ ᱯᱤᱞᱪᱩ ᱦᱟᱲᱟᱢ ᱨᱮᱱ ᱜᱟᱬᱟ ᱠᱟᱱᱟ ᱵᱚ, ᱮᱱᱠᱷᱟᱱ ᱡᱚᱛᱚ ᱤᱱᱟᱹ ᱦᱚᱨ ᱰᱟᱦᱟᱨ ᱟᱨ ᱤᱱᱟᱹ ᱥᱤᱠᱷᱱᱟᱹᱛ ᱛᱮᱜᱮ ᱵᱚ ᱯᱟᱸᱡᱟ ᱵᱚ ᱛᱟᱲᱟᱢ ᱟᱠᱟᱫᱼᱟ᱾ ᱟᱠᱚᱣᱟᱜ ᱯᱟᱸᱡᱟ ᱪᱤᱱᱦᱟᱹ ᱛᱮ ᱡᱟᱦᱟᱸ ᱦᱟᱲᱟᱢ ᱦᱟᱯᱲᱟᱢ ᱛᱟᱠᱚᱣᱟᱜ ᱯᱟᱸᱡᱟ ᱯᱚᱨᱟᱭᱱᱤ ᱛᱮ ᱟᱵᱚ ᱵᱚ ᱛᱟᱲᱟᱢ ᱤᱫᱤᱭᱮᱫᱼᱟ᱾ ᱡᱮᱛᱮ ᱱᱚᱣᱟ ᱟᱹᱛᱩ ᱵᱷᱤᱛᱟᱹᱨ ᱨᱮ ᱵᱚᱞᱚᱭᱮᱱᱟ ᱦᱚᱞᱟ ᱧᱤᱫᱟᱹ 8 ᱵᱟᱡᱟ, ᱟᱫᱚ ᱞᱮ ᱢᱮᱱᱟ, ᱵᱟᱝ, ᱟᱞᱮ ᱥᱮᱫᱟᱜ ᱟᱹᱛᱩ ᱟᱨ ᱱᱚᱛᱮᱱᱟᱜ ᱟᱹᱛᱩ ᱫᱚ ᱤᱱᱠᱟᱹᱱ ᱜᱮᱭᱟ, ᱦᱚᱲ ᱦᱚᱸ ᱵᱚ ᱤᱱᱠᱟᱹᱱᱟ, ᱨᱟᱭᱨᱤᱛ ᱦᱚᱸ ᱤᱱᱠᱟᱹᱱᱟ᱾ ᱵᱟᱵᱟ ᱛᱟᱠᱚ ᱥᱟᱞᱟᱜ ᱦᱚᱞᱟ ᱧᱤᱫᱟᱹ ᱞᱮ ᱠᱟᱛᱷᱟᱭᱮᱱᱟ, ᱩᱱᱠᱤᱱ ᱛᱟᱞᱟᱵᱟ ᱛᱟᱠᱚ, ᱩᱱᱠᱩ ᱱᱟᱜ ᱵᱟᱵᱟ ᱛᱟᱠᱚ ᱥᱟᱞᱟᱜ ᱠᱟᱛᱷᱟ, ᱠᱩᱢᱟᱹᱝ ᱛᱟᱠᱚ ᱥᱟᱞᱟᱜ ᱞᱮ ᱠᱟᱛᱷᱟᱭᱮᱱᱟ᱾ ᱡᱚᱛᱚᱣᱟᱜ ᱤᱱᱠᱟᱹᱱ ᱜᱮᱭᱟ᱾ ᱟᱫᱚ ᱱᱚᱣᱟ ᱟᱹᱛᱩ ᱨᱮᱞᱮ ᱦᱮᱡ ᱥᱮᱴᱮᱨ ᱮᱱᱟ᱾ ᱦᱮᱡ ᱠᱟᱛᱮ ᱛᱮᱦᱮᱧ ᱥᱮᱛᱟᱜ ᱤᱫᱤ ᱠᱮᱫ ᱞᱮᱱᱟ ᱠᱚ ᱱᱩᱠᱩ ᱵᱟᱹᱵᱩ ᱛᱟᱠᱚ ᱜᱮ ᱟᱵᱚ ᱱᱚᱣᱟ ᱪᱷᱟᱛᱨᱟ ᱵᱩᱨᱩ᱾ ᱪᱷᱟᱛᱨᱟ ᱵᱩᱨᱩ, ᱡᱟᱦᱟᱸ ᱟᱞᱮ ᱞᱮ ᱚᱰᱚᱠ ᱟᱠᱟᱱᱟ ᱠᱟᱞᱠᱟᱛᱟ ᱠᱷᱚᱱ, ᱡᱮ ᱱᱚᱣᱟ ᱟᱹᱛᱩ ᱨᱮ ᱦᱮᱡ ᱠᱟᱛᱮ ᱡᱮ ᱢᱤᱥᱚᱱ 2025 ᱨᱮᱱᱟᱜ ᱡᱟᱦᱟᱸ 100 ᱥᱮᱨᱢᱟ ᱦᱩᱭᱩᱜ ᱠᱟᱱᱟ ᱛᱟᱵᱚ ᱚᱞᱪᱤᱠᱤ ᱪᱷᱟᱲᱟᱣ ᱨᱮᱱᱟᱜ, ᱢᱮᱱᱮᱫ ᱞᱮ ᱵᱟᱝᱟ, ᱟᱵᱚᱣᱟᱜ ᱱᱚᱣᱟ ᱥᱚᱢᱟᱡᱽ ᱨᱮ ᱟᱵᱚ ᱪᱮᱫ ᱵᱚ ᱪᱮᱠᱟᱭᱮᱫᱼᱟ? ᱪᱟᱹᱠᱨᱤ ᱟᱵᱚ ᱱᱟᱞᱟ ᱜᱤᱫᱽᱨᱟᱹ ᱯᱤᱫᱽᱨᱟᱹ ᱵᱚ ᱟᱹᱥᱩᱞᱮᱫ ᱠᱚᱣᱟ, ᱥᱚᱢᱟᱡᱽ ᱫᱚ ᱪᱮᱫ? ᱟᱞᱮ ᱮᱴᱞᱤᱥᱴ 1 ᱴᱟᱠᱟ 2 ᱴᱟᱠᱟ ᱰᱷᱮᱨ ᱴᱟᱠᱟ ᱞᱮ ᱠᱟᱢᱟᱣᱮᱫᱼᱟ ᱟᱹᱛᱩ ᱫᱤᱥᱚᱢ ᱠᱷᱚᱱ᱾ ᱠᱤᱪᱷᱤ ᱥᱚᱢᱟᱡᱽ ᱨᱮᱱᱟᱜ ᱠᱟᱹᱢᱤ ᱨᱮ ᱟᱞᱮ ᱨᱮ ᱩᱱᱠᱩᱣᱟᱜ ᱡᱟᱦᱟᱸᱭ ᱥᱮᱫᱟᱭ ᱟᱵᱚᱨᱮᱱ ᱜᱟᱬᱟ ᱠᱚ ᱯᱟᱨᱚᱢ ᱟᱠᱟᱱᱟ, ᱩᱱᱠᱩᱣᱟᱜ ᱤᱭᱟᱹ ᱨᱮ, ᱦᱟᱯᱲᱟᱢ ᱠᱚᱣᱟᱜ ᱤᱭᱟᱹ ᱨᱮ ᱟᱞᱮ ᱦᱚᱸᱞᱮ ᱯᱟᱨᱚᱢᱚᱜᱼᱟ᱾ ᱟᱫᱚ ᱚᱱᱟ ᱠᱚ ᱩᱭᱦᱟᱹᱨ ᱵᱷᱟᱵᱽᱱᱟ ᱠᱟᱛᱮ ᱛᱮᱦᱮᱧ ᱱᱚᱣᱟ ᱟᱹᱛᱩ ᱨᱮᱱ ᱱᱩᱠᱩ ᱱᱟᱦᱟᱜ ᱵᱟᱹᱵᱩ ᱜᱤᱫᱽᱨᱟᱹ ᱠᱚ ᱯᱟᱲᱦᱟᱜ ᱨᱮᱦᱚᱸ ᱡᱚᱛᱚ ᱵᱷᱮᱜᱟᱨ ᱵᱷᱮᱜᱟᱨ ᱡᱚᱛᱚ ᱛᱮ ᱟᱵᱚᱣᱟᱜ ᱦᱚᱸᱵᱚ ᱯᱟᱲᱦᱟᱣ ᱛᱚᱨᱟᱭᱟ᱾ ᱡᱮ ᱮᱱ ᱟᱵᱚᱣᱟᱜ ᱠᱩᱠᱢᱩ ᱵᱷᱟᱵᱽᱱᱟ ᱞᱮᱫ ᱠᱤᱱ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱵᱚᱨᱮᱱ, ᱚᱱᱟ ᱵᱚ ᱟᱵᱚ ᱡᱚ ᱦᱚᱪᱚᱭᱟᱵᱚ ᱟᱨ ᱟᱵᱚ ᱡᱚᱛᱚ ᱦᱚᱲ ᱛᱮ ᱯᱟᱥᱱᱟᱣ ᱦᱚᱪᱚᱭᱟᱵᱚ᱾ ᱟᱫᱚ ᱱᱩᱠᱤᱱᱟᱜ ᱡᱚ ᱚᱪᱚ ᱯᱟᱸᱡᱟ ᱫᱚ ᱜᱤᱫᱽᱨᱟᱹ ᱫᱚ ᱵᱟᱠᱚ ᱫᱟᱲᱮᱭᱟᱜᱼᱟ᱾ ᱟᱵᱚᱨᱮᱱ ᱚᱱᱟ ᱨᱮᱱ ᱟᱭᱳ ᱵᱟᱵᱟ ᱛᱟᱠᱚ ᱜᱮ ᱱᱩᱠᱩ ᱵᱚ ᱟᱹᱭᱩᱨ ᱠᱚᱣᱟ᱾ ᱪᱮᱫᱚᱜ ᱟᱵᱚ ᱡᱚᱛᱚ ᱵᱷᱟᱥᱟ, ᱡᱟᱦᱟᱸ ᱵᱟᱠᱚ ᱢᱮᱱᱟ ᱮᱴᱟᱜ ᱡᱟᱹᱛᱤ ᱛᱤᱧ ᱨᱚᱲᱟ, ᱮᱴᱟᱜ, ᱢᱟᱱᱮ, ᱤᱧ ᱱᱤᱡᱮ ᱡᱟᱹᱛᱤ ᱛᱤᱧ ᱨᱚᱲᱟ ᱨᱟᱲᱟᱝ ᱨᱟᱲᱟᱝ, ᱮᱴᱟᱜ ᱡᱟᱹᱛᱤ ᱛᱤᱧ ᱨᱚᱲᱟ ᱦᱤᱴᱟᱹᱝ ᱡᱟᱲᱟᱝ᱾ ᱢᱟᱱᱮ ᱱᱟᱦᱟᱜ ᱟᱨᱦᱚᱸ ᱱᱤᱛᱚᱜ ᱦᱚᱸ ᱱᱩᱠᱩ ᱟᱭᱳ ᱛᱟᱠᱚ ᱵᱟᱵᱟ ᱛᱟᱠᱚ ᱡᱩᱫᱤ ᱵᱚ ᱨᱚᱲ ᱦᱚᱪᱚ ᱠᱚᱣᱟ, ᱩᱱᱠᱩᱣᱟᱜ ᱵᱷᱟᱥᱟ ᱛᱮᱜᱮ ᱟᱵᱚ ᱵᱚ ᱨᱚᱲ ᱠᱷᱟᱱ ᱩᱱᱠᱩ ᱜᱤᱫᱽᱨᱟᱹ ᱦᱚᱸ ᱵᱩᱡᱷᱟᱹᱣ ᱫᱟᱲᱮᱭᱟᱜᱼᱟ᱾ ᱠᱤᱱᱛᱩ ᱟᱵᱚ ᱦᱤᱴᱟᱹᱝ ᱡᱟᱲᱟᱝ ᱠᱷᱟᱹᱛᱤᱨ ᱛᱮ ᱱᱤᱛᱚᱜ ᱟᱵᱚᱣᱟᱜ ᱟᱹᱰᱤ ᱡᱤᱞᱤᱧ ᱫᱷᱚᱨᱚᱢ ᱠᱷᱚᱡ ᱵᱚ ᱵᱷᱮᱜᱟᱨ ᱟᱠᱟᱱᱟ, ᱵᱷᱟᱥᱟ ᱠᱷᱚᱡ ᱵᱚ ᱵᱷᱮᱜᱟᱨ ᱟᱠᱟᱱᱟ, ᱥᱚᱝᱥᱠᱨᱤᱛᱤ ᱠᱷᱚᱡ ᱵᱷᱮᱜᱟᱨ ᱟᱠᱟᱱᱟ᱾ ᱟᱫᱚ ᱚᱱᱟ ᱜᱮᱞᱤᱧ ᱢᱮᱱᱮᱫᱼᱟ, ᱛᱮᱦᱮᱧ ᱱᱩᱠᱩ ᱜᱤᱫᱽᱨᱟᱹ ᱵᱟᱠᱷᱨᱟ ᱟᱞᱮ ᱡᱟᱦᱟᱸ ᱞᱮ ᱩᱭᱦᱟᱹᱨ ᱟᱠᱟᱫ, ᱵᱷᱟᱵᱽᱱᱟ ᱟᱠᱟᱫ, ᱠᱤᱪᱷᱤ ᱱᱩᱠᱩᱣᱟᱜ ᱡᱟᱦᱟᱸ ᱠᱚ ᱢᱮᱛᱟᱜᱼᱟ ᱢᱳᱴᱤᱵᱷᱮᱥᱚᱱ ᱯᱷᱮᱠᱴᱚᱨ ᱵᱟᱠᱷᱨᱟ ᱠᱤᱪᱷᱤ ᱵᱩᱦᱤ ᱠᱚ ᱠᱷᱟᱛᱟ ᱠᱚᱞᱮ ᱟᱹᱜᱩ ᱟᱠᱟᱫ ᱫᱚ, ᱚᱱᱟ ᱠᱚᱞᱮ ᱮᱢ ᱪᱟᱞ ᱟᱠᱚ ᱠᱟᱛᱮ ᱱᱩᱠᱩᱣᱟᱜ ᱱᱟᱦᱟᱜ ᱟᱹᱭᱩᱨ ᱠᱚᱫᱚ ᱱᱟᱦᱟᱜ ᱟᱯᱮ ᱠᱚᱨᱮ ᱠᱚᱴᱷᱮᱡ ᱜᱮᱞᱮ ᱵᱟᱹᱜᱤ ᱦᱚᱴᱚ ᱪᱮᱫ ᱟᱞᱮ ᱢᱟ ᱱᱚᱰᱮ ᱵᱟᱞᱮ ᱛᱟᱦᱮᱱ ᱠᱟᱱᱟ᱾ ᱟᱨ ᱦᱤᱡᱩᱜ ᱟᱠᱚ ᱥᱤᱡᱩᱜ ᱟᱠᱚ ᱱᱩᱠᱩ ᱪᱷᱩᱴᱤ ᱯᱷᱩᱴᱤ ᱱᱩᱠᱩ ᱱᱟᱦᱟᱜ ᱥᱟᱦᱮᱵ ᱵᱟᱹᱵᱩ ᱛᱟᱹᱠᱤᱱ ᱱᱚᱣᱟ ᱟᱛᱳ ᱨᱮ ᱟᱨ ᱵᱩᱫᱷᱨᱟᱡᱽ ᱵᱟᱹᱵᱩ ᱛᱟᱹᱠᱤᱱ ᱢᱮᱱᱟᱜ ᱠᱤᱱᱟ᱾ ᱠᱤᱪᱷᱤ ᱱᱚᱣᱟ ᱨᱮᱱᱟᱜ ᱟᱵᱚᱣᱟᱜ ᱠᱟᱹᱢᱤ ᱛᱟᱵᱚ ᱱᱩᱠᱩ ᱥᱤᱠᱷᱱᱟᱹᱛ ᱜᱮ ᱢᱟᱨᱟᱝ ᱥᱟᱨ ᱠᱟᱱᱟ᱾ ᱚᱱᱟ ᱠᱚ ᱢᱮᱱᱟ, ᱞᱟᱥᱮᱨ ᱢᱮᱛᱟᱢ ᱥᱤᱠᱷᱱᱟᱹᱛ ᱥᱟᱨ, ᱞᱟᱥᱮᱨ ᱢᱮᱛᱟᱢ ᱥᱤᱠᱷᱱᱟᱹᱛ ᱥᱟᱨ, ᱮᱱ ᱨᱮᱥᱮ ᱛᱩᱯᱩᱝ ᱛᱟᱯᱟᱜᱟᱢ ᱫᱤᱠᱩ ᱯᱩᱥᱤ ᱥᱟᱞᱟᱜ᱾ ᱥᱤᱠᱷᱱᱟᱹᱛ ᱥᱟᱨ ᱵᱟᱭ ᱞᱟᱥᱮᱨ ᱞᱮᱱᱠᱷᱟᱡ ᱫᱚ ᱟᱵᱚ ᱫᱚ ᱛᱩᱯᱩᱝ ᱫᱟᱲᱮ ᱵᱟᱵᱚ ᱫᱟᱲᱮᱭᱟᱜᱼᱟ᱾ ᱟᱨ ᱥᱚᱝᱥᱠᱨᱤᱛᱤ ᱦᱚᱸ ᱚᱱᱠᱟ ᱜᱮ, ᱟᱵᱚᱣᱟᱜ ᱥᱚᱝᱥᱠᱨᱤᱛᱤ ᱵᱚ ᱢᱟᱨᱟᱝ ᱞᱮᱱᱠᱷᱟᱱ ᱩᱯᱨᱩᱢ ᱵᱚ ᱫᱚᱦᱚᱭᱟ ᱤᱭᱟᱹ ᱨᱮ, ᱵᱟᱠᱷᱟᱱ ᱱᱤᱛᱚᱜ ᱫᱚ ᱵᱤᱨ ᱵᱩᱨᱩ ᱨᱮᱠᱚ ᱛᱟᱦᱮᱱ ᱠᱟᱱ ᱜᱮᱭᱟ᱾ ᱟᱫᱚ ᱚᱱᱟ ᱠᱚ ᱰᱷᱮᱨ ᱵᱟᱹᱞᱤᱧ ᱨᱚᱲᱮᱫᱼᱟ᱾ ᱟᱫᱚ ᱟᱨ ᱢᱤᱫᱴᱤᱡ ᱟᱵᱚ ᱳᱰᱤᱥᱟ ᱠᱷᱚᱡ ᱠᱤᱱ ᱦᱮᱡ ᱥᱮᱴᱮᱨ ᱟᱠᱟᱱᱟ ᱱᱟᱦᱟᱜ, ᱟᱞᱮ ᱱᱩᱠᱩ ᱢᱟᱪᱮᱫ ᱜᱚᱢᱠᱮ ᱱᱚᱣᱟ ᱟᱵᱚ ᱱᱟᱣᱟ ᱛᱟᱨᱟᱥ ᱠᱷᱮᱲᱟ ᱠᱟᱱ ᱛᱟᱹᱱᱤᱡ, ᱩᱱᱠᱤᱱᱟᱜ ᱫᱤᱥ ᱦᱩᱫᱤᱥ ᱠᱷᱟᱴᱚ ᱢᱟᱪᱷᱟ ᱛᱮᱠᱤᱱ ᱨᱚᱲ ᱟᱹᱜᱩᱭᱟ᱾ ᱚᱱᱟ ᱯᱚᱨᱮ ᱥᱟᱦᱮᱵ ᱵᱟᱹᱵᱩ ᱛᱟᱹᱠᱤᱱ, ᱟᱹᱵᱤᱱ ᱱᱟᱦᱟᱜ ᱠᱤᱪᱷᱤ ᱱᱚᱣᱟ ᱡᱟᱦᱟᱸ ᱵᱚ ᱟᱹᱜᱩ ᱟᱠᱟᱜᱼᱟ, ᱟᱵᱚ ᱱᱩᱠᱩ ᱟᱵᱚ ᱜᱟᱹᱠᱷᱩᱲᱟᱱ ᱜᱚᱢᱠᱮ ᱠᱚ ᱦᱮᱡ ᱟᱠᱟᱱᱟ, ᱩᱱᱠᱩ ᱚᱱᱟ ᱟᱵᱚ ᱱᱩᱠᱩ ᱜᱤᱫᱽᱨᱟᱹ ᱱᱟᱦᱟᱜ ᱠᱤᱪᱷᱤ ᱪᱟᱞ ᱥᱟᱨᱦᱟᱣ ᱠᱟᱛᱮᱫ ᱟᱵᱚᱣᱟᱜ ᱵᱚ ᱱᱩᱠᱩ ᱵᱚ ᱯᱟᱲᱦᱟᱣ ᱦᱚᱪᱚ ᱟᱨ ᱥᱤᱠᱷᱱᱟᱹᱛ ᱨᱮᱵᱚ ᱦᱚᱨ ᱰᱟᱦᱟᱨ ᱵᱚ ᱤᱫᱤ ᱠᱟᱜᱼᱟ᱾ ᱦᱮᱡ ᱥᱮᱴᱮᱨ ᱟᱠᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ, ᱟᱨ ᱵᱟᱹᱵᱩ ᱵᱤᱴᱤ ᱠᱚᱦᱚᱸ, ᱟᱯᱮ ᱠᱚᱦᱚᱸ ᱟᱯᱮ ᱡᱚᱦᱟᱨ᱾ ᱛᱚ ᱱᱚᱜᱼᱚᱭ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱩᱯᱨᱩᱢ ᱠᱟᱹᱴᱤᱡ ᱮᱢ ᱞᱮ ᱛᱟᱵᱤᱱ᱾ ᱦᱳᱭ, ᱟᱹᱞᱤᱧᱟᱜ ᱫᱚ ᱧᱩᱛᱩᱢ ᱫᱚ ᱱᱩᱱᱟᱨᱟᱢ ᱦᱟᱸᱥᱫᱟ, ᱟᱹᱛᱩ ᱫᱚ ᱫᱚᱞᱥᱚᱨᱟ, ᱵᱚᱦᱚᱲᱫᱟ ᱵᱞᱚᱠ, ᱢᱚᱭᱩᱨᱵᱷᱚᱸᱡᱽ, ᱳᱰᱤᱥᱟ ᱯᱚᱱᱚᱛ᱾ ᱟᱫᱚ ᱟᱞᱮ ᱦᱚᱸ ᱨᱮᱸᱜᱮᱡ ᱡᱟᱞᱟᱛᱮ ᱱᱤᱛᱚᱜ ᱫᱚ ᱠᱳᱞᱠᱟᱛᱟ ᱨᱮ ᱢᱮᱱᱟᱜ ᱞᱮᱭᱟ, ᱱᱟᱢᱟᱞ ᱫᱤᱥᱚᱢ ᱨᱮ᱾ ᱟᱫᱚ ᱚᱱᱛᱮ ᱨᱮ ᱡᱮᱢᱚᱱ ᱱᱚᱰᱮ ᱥᱟᱦᱮᱵ ᱵᱟᱹᱵᱩ ᱟᱨᱦᱚᱸ ᱡᱟᱦᱟᱸ ᱜᱮ ᱢᱮᱱᱟᱜ ᱠᱚᱣᱟ, ᱵᱟᱹᱵᱩ ᱠᱚ, ᱫᱟᱫᱟ ᱠᱚ, ᱩᱱᱠᱩ ᱥᱟᱞᱟᱜ ᱚᱸᱰᱮ ᱞᱮ ᱧᱟᱯᱟᱢ ᱮᱱᱛᱮ, ᱥᱩᱨ ᱥᱩᱯᱩᱨ ᱨᱮ ᱢᱮᱱᱟᱜ ᱞᱮᱭᱟ, ᱱᱚᱝᱠᱟ ᱟᱵᱚ ᱟᱹᱛᱩ ᱴᱚᱞᱟ ᱯᱟᱲᱟ ᱞᱮᱠᱟ᱾ ᱟᱫᱚ ᱱᱚᱝᱠᱟ ᱜᱮ ᱡᱮ ᱡᱚᱠᱷᱚᱱ ᱞᱮ ᱡᱟᱣᱨᱟᱜᱼᱟ, ᱧᱟᱯᱟᱢᱟᱞᱮ, ᱢᱟᱱᱮ ᱯᱚᱨᱚᱵᱽ ᱯᱩᱱᱟᱹᱭ ᱠᱚᱦᱚᱸ ᱞᱮ ᱤᱭᱟᱹᱭᱮᱫ ᱜᱮᱭᱟ, ᱢᱟᱱᱟᱣᱮᱫ ᱜᱮᱭᱟ᱾ ᱟᱨ ᱥᱟᱶᱛᱮ ᱡᱟᱦᱟᱸ ᱟᱵᱚᱣᱟᱜ ᱩᱯᱨᱩᱢ, ᱩᱯᱨᱩᱢ ᱫᱚ ᱟᱵᱚ ᱥᱟᱱᱛᱟᱲ ᱠᱟᱱᱟ, ᱥᱟᱱᱛᱟᱲᱟᱜ ᱠᱷᱟᱹᱛᱤᱨ ᱟᱞᱮ ᱱᱩᱠᱩ ᱠᱚ ᱥᱟᱶ ᱞᱮ ᱡᱚᱴᱟᱣ ᱮᱱᱟ᱾ ᱪᱮᱠᱟᱛᱮ ᱡᱚᱴᱟᱣ ᱢᱟ ᱦᱩᱱᱟᱹᱝ ᱟᱨᱦᱚᱸ ᱫᱤᱠᱩ ᱯᱩᱥᱤ ᱟᱹᱰᱤᱜᱟᱱ ᱥᱟᱞᱟᱜ ᱞᱮ ᱡᱚᱴᱟᱜ ᱠᱟᱱᱟ᱾ ᱱᱤᱛᱚᱜ ᱫᱷᱟᱹᱵᱤᱡ ᱩᱱᱠᱩ ᱦᱚᱸ ᱟᱠᱚᱣᱟᱜ ᱟᱹᱛᱩ ᱦᱚᱸ ᱵᱟᱞᱮ ᱪᱟᱞᱟᱣ ᱠᱟᱱᱟ, ᱪᱮ ᱟᱠᱚ ᱦᱚᱸ ᱵᱟᱵᱚᱱ ᱟᱹᱜᱩ ᱟᱠᱟᱫ ᱠᱚᱣᱟ᱾ ᱪᱮᱠᱟᱛᱮ ᱩᱱᱠᱩᱣᱟᱜ ᱨᱟᱭᱨᱤᱛ, ᱨᱚᱲ ᱟᱨ ᱡᱚᱢ ᱧᱩ ᱦᱚᱸ ᱱᱟᱥᱮᱱᱟᱜ ᱵᱷᱮᱜᱟᱨ ᱜᱮᱭᱟ᱾ ᱚᱱᱠᱟᱛᱮ ᱟᱵᱚ ᱫᱚ ᱥᱟᱱᱛᱟᱲ ᱜᱮ ᱢᱤᱫᱴᱟᱝ ᱢᱤᱫ ᱡᱟᱹᱛᱤ ᱦᱤᱥᱟᱹᱵ ᱛᱮ ᱟᱵᱚ ᱱᱚᱜᱼᱚ ᱱᱚᱝᱠᱟ ᱵᱚᱱ ᱦᱮᱡ ᱥᱩᱨᱩᱜ ᱠᱟᱱᱟ ᱟᱨ ᱵᱚᱱ ᱦᱮᱡ ᱧᱟᱯᱟᱢᱚᱜ ᱠᱟᱱᱟ᱾ ᱟᱫᱚ ᱠᱟᱛᱷᱟ ᱫᱚ ᱱᱚᱝᱠᱟᱜ ᱠᱟᱱᱟ, ᱟᱫᱚ ᱚᱸᱰᱮ ᱟᱞᱮ ᱞᱮ ᱥᱮᱱ ᱟᱠᱟᱱ ᱨᱮᱦᱚᱸ, ᱟᱞᱮ ᱡᱟᱦᱟᱸ ᱛᱤᱱᱟᱹᱜ ᱵᱟᱹᱵᱩ ᱵᱤᱴᱤ ᱠᱚ ᱵᱟᱠᱷᱟᱱ ᱟᱞᱮ ᱨᱮᱱ ᱚᱲᱟᱜ ᱦᱚᱲ ᱠᱚ, ᱡᱚᱛᱚ ᱠᱚᱜᱮ ᱱᱚᱝᱠᱟ ᱱᱚᱜᱼᱚᱭ ᱟᱵᱚᱣᱟᱜ ᱡᱟᱦᱟᱸ ᱚᱞ ᱪᱤᱠᱤ, ᱟᱵᱚᱣᱟᱜ ᱵᱷᱟᱥᱟ ᱢᱟᱱᱮ ᱟᱞᱚ ᱟᱫᱚᱜ ᱠᱷᱟᱹᱛᱤᱨ ᱟᱵᱚᱣᱟᱜ ᱚᱞ ᱪᱤᱠᱤ ᱞᱮ ᱪᱮᱫᱮᱫ ᱠᱚᱜᱮᱭᱟ᱾ ᱟᱨ ᱵᱟᱹᱵᱩ ᱵᱤᱴᱤ ᱛᱟᱠᱚ ᱦᱚᱸᱞᱮ ᱪᱮᱫ ᱦᱚᱪᱚᱭᱮᱫ ᱠᱚᱜᱮᱭᱟ᱾ ᱟᱨ ᱚᱱᱟ ᱥᱟᱶᱛᱮ ᱟᱞᱮ ᱢᱮᱱᱟ ᱡᱮ ᱡᱟᱦᱟᱸ ᱛᱤᱱᱟᱹᱜ ᱱᱚᱰᱮ ᱵᱟᱹᱵᱩ ᱵᱤᱴᱤ ᱠᱚ ᱢᱮᱱᱟᱜ ᱯᱮᱭᱟ, ᱟᱯᱮ ᱦᱚᱸ ᱡᱮᱢᱚᱱ ᱦᱤᱱᱫᱤ, ᱤᱝᱞᱤᱥ ᱡᱟᱦᱟᱸ ᱛᱮᱜᱮ ᱯᱮ ᱪᱮᱫᱚᱜ ᱠᱟᱱᱟ, ᱟᱵᱚᱣᱟᱜ ᱵᱷᱟᱥᱟ ᱛᱮᱦᱚᱸ ᱫᱚ ᱱᱤᱦᱟᱹᱛᱤ ᱪᱮᱫ ᱫᱚᱨᱠᱟᱨ, ᱵᱟᱠᱷᱟᱱ ᱥᱟᱱᱛᱟᱲᱟᱜ ᱩᱯᱨᱩᱢ ᱜᱮ ᱛᱟᱵᱚᱱ ᱵᱟᱝ ᱛᱟᱦᱮᱱᱟ᱾ ᱚᱱᱟᱛᱮ ᱟᱞᱮ ᱠᱷᱚᱱ, ᱟᱞᱮᱭᱟᱜ ᱢᱟᱱᱮ ᱢᱤᱫᱴᱟᱝ ᱦᱩᱰᱤᱧ ᱫᱷᱟᱨᱟ ᱯᱨᱚᱭᱟᱥ ᱟᱠᱟᱫ ᱟᱞᱮ ᱡᱮ ᱵᱟᱹᱵᱩ ᱵᱤᱴᱤ ᱛᱟᱠᱚ ᱠᱤᱪᱷᱩ ᱡᱩᱫᱤ ᱞᱮ ᱥᱮᱱᱚᱜ ᱠᱟᱱᱟ, ᱡᱟᱦᱟᱸ ᱛᱤᱱᱟᱹᱜ ᱱᱟᱞᱦᱟ ᱛᱩᱢᱟᱹᱞ, ᱡᱚᱢ ᱢᱟᱞᱮ ᱡᱚᱢᱮᱫ ᱜᱮᱭᱟ, ᱮᱱᱨᱮᱦᱚᱸ ᱠᱤᱪᱷᱩᱴᱟ ᱡᱩᱫᱤ ᱱᱟᱥᱮᱱᱟᱜ ᱟᱞᱮ ᱥᱮᱫ ᱯᱟᱦᱴᱟ ᱠᱷᱚᱱ ᱜᱚᱲᱚ ᱥᱚᱦᱚᱫ ᱞᱮ ᱮᱢ ᱫᱟᱲᱮᱭᱟᱯᱮᱭᱟ, ᱨᱟᱹᱥᱠᱟᱹ ᱞᱮ ᱮᱢ ᱫᱟᱲᱮᱭᱟᱯᱮᱭᱟ, ᱚᱱᱟᱜᱮ ᱟᱞᱮᱭᱟᱜ ᱩᱭᱦᱟᱹᱨ ᱟᱨ ᱵᱟᱠᱷᱟᱱ ᱫᱚ ᱟᱞᱮᱭᱟᱜ ᱠᱩᱠᱢᱩ ᱫᱚ᱾ ᱟᱫᱚ ᱟᱨ ᱱᱚᱣᱟ ᱜᱩᱜᱚᱞ ᱢᱤᱴ ᱨᱮᱱᱟᱜ ᱟᱨ ᱟᱞᱮ ᱫᱚ ᱱᱚᱣᱟ ᱜᱩᱜᱚᱞ ᱢᱤᱴ ᱡᱟᱦᱟᱸ ᱢᱮᱱᱟᱜᱼᱟ, ᱱᱤᱛᱚᱜ ᱡᱟᱦᱟᱸ ᱠᱳᱨᱳᱱᱟ ᱠᱷᱟᱹᱛᱤᱨ ᱡᱟᱦᱟᱸ ᱱᱟᱦᱟᱜ ᱠᱞᱟᱥ ᱠᱚ ᱵᱟᱝᱠᱷᱟᱱ ᱥᱠᱩᱞ ᱠᱚ ᱵᱟᱝ ᱦᱩᱭᱩᱜ ᱠᱟᱱᱟ, ᱟᱫᱚ ᱚᱱᱠᱟ ᱤᱭᱟᱹ ᱠᱟᱛᱮ ᱱᱚᱜᱼᱚᱭ ᱡᱟᱦᱟᱸ ᱱᱤᱛᱚᱜ ᱟᱨᱦᱚᱸ ᱥᱩᱵᱤᱫᱷᱟ ᱢᱮᱱᱟᱜᱼᱟ, ᱟᱵᱚᱣᱟᱜ ᱡᱚᱛᱚ ᱦᱚᱲ ᱴᱷᱮᱱ ᱜᱮ ᱯᱟᱞᱮᱱ ᱱᱤᱛᱚᱜ ᱮᱱᱰᱨᱚᱭᱮᱰ ᱯᱷᱳᱱ ᱜᱮ ᱢᱮᱱᱟᱜᱼᱟ, ᱞᱟᱹᱴᱩᱣᱟᱜ ᱜᱮ ᱡᱟᱹᱥᱛᱤ ᱠᱚᱨᱮ᱾ ᱟᱫᱚ ᱚᱱᱟ ᱛᱮᱦᱚᱸ ᱟᱞᱮ ᱥᱳᱢᱵᱟᱨ ᱠᱮ ᱥᱳᱢᱵᱟᱨ 7:15 ᱠᱷᱚᱡᱟᱜ ᱱᱚᱝᱠᱟ ᱚᱱᱞᱟᱭᱤᱱ ᱠᱞᱟᱥ ᱞᱮ ᱮᱦᱚᱵ ᱟᱠᱟᱫᱼᱟ᱾ ᱥᱳᱢᱵᱟᱨ ᱠᱮ ᱥᱳᱢᱵᱟᱨ ᱞᱮ ᱦᱩᱭ ᱦᱚᱪᱚᱭᱮᱫᱼᱟ᱾ ᱦᱳᱭ, 7:15 ᱠᱷᱚᱱ ᱤᱭᱟᱹ ᱠᱟᱛᱮᱫ ᱛᱟᱭᱱᱚᱢ ᱤᱱᱟᱹ 9:30 ᱫᱷᱟᱹᱵᱤᱡ ᱜᱟᱱ᱾ ᱤᱱᱟᱹ ᱢᱟᱥᱚ ᱨᱮ ᱮᱱᱠᱷᱟᱱ ᱯᱩᱱ ᱫᱤᱱ ᱫᱚ᱾ ᱦᱳᱭ᱾ ᱟᱨ ᱱᱚᱜᱼᱚ ᱱᱚᱝᱠᱟ ᱱᱟᱦᱟᱜ ᱱᱚᱣᱟ, ᱱᱚᱜᱼᱚ ᱱᱚᱝᱠᱟ ᱚᱞᱪᱤᱠᱤ ᱢᱤᱥᱚᱱ ᱞᱮ ᱤᱭᱟᱹ ᱟᱠᱟᱫᱼᱟ, ᱱᱚᱝᱠᱟ ᱞᱮ ᱵᱮᱱᱟᱨ ᱯᱳᱥᱴᱟᱨ ᱞᱮ ᱵᱮᱱᱟᱣ ᱦᱚᱪᱚ ᱟᱠᱟᱫᱼᱟ᱾ ᱱᱚᱣᱟ ᱯᱷᱮᱥᱵᱩᱠ ᱠᱚᱨᱮ ᱦᱚᱸᱞᱮ ᱟᱲᱟᱜ ᱟᱠᱟᱫᱼᱟ᱾ ᱡᱟᱦᱟᱸᱭ ᱠᱚᱠᱚ ᱧᱮᱞᱮᱫᱼᱟ ᱢᱤᱫ ᱵᱟᱨ, ᱩᱱᱠᱩ ᱦᱚᱸᱠᱚ ᱡᱩᱲᱟᱹᱜ ᱠᱟᱱ ᱜᱮᱭᱟ, ᱠᱞᱟᱥᱮᱫ ᱜᱮᱭᱟ ᱠᱚ᱾ ᱳᱰᱤᱥᱟ, ᱵᱤᱦᱟᱨ, ᱵᱮᱝᱜᱚᱞ, ᱡᱟᱦᱟᱸ ᱜᱮ ᱫᱤᱞᱞᱤ, ᱢᱩᱢᱵᱟᱭ, ᱡᱟᱦᱟᱸ ᱜᱮ ᱢᱮᱱᱟᱜ ᱠᱚᱣᱟ, ᱢᱤᱫ ᱵᱟᱨ ᱠᱚ ᱡᱩᱲᱟᱹᱜ ᱠᱟᱱ ᱜᱮᱭᱟ, ᱡᱟᱦᱟᱸ ᱛᱤᱱᱟᱹᱜ ᱱᱟᱦᱟᱜ ᱠᱚ ᱧᱮᱞᱮᱫᱼᱟ᱾ ᱟᱫᱚ ᱱᱚᱣᱟ ᱨᱮᱜᱮ ᱟᱞᱮ ᱦᱚᱸ ᱱᱚᱰᱮ ᱚᱱᱟ ᱡᱚᱭᱮᱱ ᱠᱳᱰ, ᱡᱟᱦᱟᱱᱟᱜ ᱜᱩᱜᱚᱞ ᱮᱱᱴᱨᱤ ᱠᱳᱰ, ᱚᱱᱟ ᱡᱚᱭᱮᱱ ᱠᱳᱰ ᱱᱟᱦᱟᱜ ᱱᱚᱰᱮ ᱜᱮ ᱚᱞ ᱟᱠᱟᱱᱟ᱾ ᱦᱳᱭ, ᱟᱨ ᱵᱟᱝᱠᱷᱟᱱ ᱫᱚ ᱟᱨᱦᱚᱸ ᱡᱩᱫᱤ ᱯᱤᱨᱩ ᱢᱟᱱᱰᱤ ᱢᱮᱱᱛᱮ ᱡᱟᱦᱟᱸ ᱤᱭᱟᱹ ᱡᱩᱫᱤ ᱯᱮ ᱤᱭᱟᱹ ᱫᱟᱲᱮᱭᱟᱜᱼᱟ, ᱱᱩᱠᱤᱱ ᱱᱟᱦᱟᱜ ᱜᱚᱢᱠᱮ ᱢᱮᱱᱟᱜ ᱠᱤᱱᱟ, ᱯᱤᱨᱩ ᱢᱟᱱᱰᱤ ᱩᱱᱠᱤᱱ ᱯᱷᱮᱥᱵᱩᱠ ᱨᱮᱯᱮ ᱥᱟᱨᱪ ᱞᱮᱠᱷᱟᱱ ᱩᱱᱠᱤᱱᱟᱜ ᱨᱮᱦᱚᱸ ᱱᱚᱣᱟ ᱵᱮᱱᱟᱨ ᱯᱮ ᱧᱟᱢ ᱫᱟᱲᱮᱭᱟᱜᱼᱟ᱾ ᱟᱨ ᱡᱟᱦᱟᱸᱭ ᱠᱚ ᱢᱟᱱᱮ ᱱᱚᱝᱠᱟ ᱞᱮ ᱧᱟᱢᱮᱫ ᱠᱚᱣᱟ, ᱩᱱᱠᱩᱣᱟᱜ ᱯᱷᱳᱱ ᱱᱚᱢᱵᱚᱨ, ᱦᱳᱣᱟᱴᱥᱮᱯ ᱱᱚᱢᱵᱚᱨ ᱤᱫᱤ ᱠᱟᱛᱮᱫ ᱩᱱᱠᱩᱣᱟᱜ ᱱᱚᱢᱵᱚᱨ ᱦᱚᱸᱞᱮ ᱦᱟᱛᱟᱣᱮᱫ ᱜᱮᱭᱟ᱾ ᱟᱨ ᱚᱱᱠᱟ ᱠᱟᱛᱮᱫ ᱩᱱᱠᱩ ᱦᱚᱸ ᱡᱟᱦᱟᱸ ᱞᱤᱝᱠ ᱞᱮ ᱵᱷᱮᱡᱟ ᱟᱠᱚ ᱠᱟᱱᱟ᱾ ᱦᱳᱭ, ᱵᱞᱩ ᱡᱟᱦᱟᱸ ᱚᱸᱰᱮ ᱤᱭᱟᱹ ᱜᱮ ᱱᱟᱦᱟᱜ ᱦᱟᱹᱨᱭᱟᱹᱲ ᱜᱮ ᱚᱞ ᱠᱚᱜᱼᱟ᱾ ᱡᱮᱢᱚᱱ ᱱᱚᱜᱼᱚᱭ ᱱᱟᱦᱟᱜ ᱱᱚᱰᱮ ᱚᱞ ᱠᱟᱱᱟ https Google Meet ᱱᱚᱝᱠᱟᱱᱟᱜ᱾ ᱟᱨ ᱚᱸᱰᱮ ᱚᱞ ᱠᱚᱜ ᱠᱟᱱᱟ ᱯᱟᱥᱠᱳᱰ ᱛᱟᱦᱞᱮ GTA-SVWR ᱚᱱᱠᱟ ᱜᱮ ᱚᱞ ᱠᱚᱜ ᱠᱟᱱᱟ᱾ ᱚᱸᱰᱮᱢ ᱫᱟᱵᱟᱣ ᱞᱮᱠᱷᱟᱱ ᱜᱮ ᱟᱨ ᱢᱤᱫ ᱫᱷᱟᱣ ᱡᱚᱭᱮᱱ ᱢᱮᱱᱛᱮᱢ ᱤᱭᱟᱹ ᱞᱮᱠᱷᱟᱱ ᱜᱮ ᱚᱸᱰᱮ ᱫᱚ ᱡᱚᱭᱮᱱᱚᱜᱼᱟ᱾ ᱮᱱᱠᱷᱟᱱ ᱚᱱᱠᱟ ᱠᱟᱛᱮ ᱟᱫᱚ ᱱᱚᱜᱼᱚ ᱱᱚᱝᱠᱟ ᱯᱨᱚᱭᱟᱥ ᱞᱮ ᱪᱟᱹᱞᱩ ᱟᱠᱟᱫ ᱜᱮᱭᱟ᱾ ᱟᱫᱚ ᱵᱟᱹᱵᱩ ᱵᱤᱴᱤ ᱛᱟᱠᱚ ᱦᱚᱸ ᱡᱩᱫᱤ ᱱᱟᱦᱟᱜ ᱡᱟᱦᱟᱸ ᱛᱟᱠᱚ ᱡᱩᱫᱤ ᱢᱳᱵᱟᱭᱤᱞ ᱠᱚ ᱢᱮᱱᱟᱜᱼᱟ ᱞᱟᱹᱴᱩᱣᱟᱜ, ᱮᱱᱠᱷᱟᱱ ᱩᱱᱠᱩ ᱦᱚᱸ ᱚᱱᱟ ᱨᱮᱠᱚ ᱡᱩᱲᱟᱹᱣ ᱫᱟᱲᱮᱭᱟᱜᱼᱟ ᱡᱩᱫᱤ ᱱᱚᱢᱵᱚᱨ ᱠᱚᱞᱮ ᱧᱟᱢᱟ ᱩᱱᱠᱩᱣᱟᱜ᱾ ᱟᱫᱚ ᱚᱱᱟ ᱫᱚ ᱟᱯᱮ ᱠᱚᱣᱟᱜ ᱱᱚᱰᱮ ᱡᱟᱦᱟᱸ ᱯᱮ ᱢᱮᱱᱟᱜ ᱞᱮᱭᱟ, ᱟᱯᱮ ᱠᱚᱣᱟᱜ ᱫᱟᱲᱮ ᱤᱭᱟᱹ ᱛᱮᱞᱮ ᱧᱟᱢ ᱫᱟᱲᱮᱭᱟᱜᱼᱟ᱾ ᱟᱫᱚ ᱱᱤᱭᱟᱹ ᱯᱚᱨᱮ ᱞᱤᱧ ᱱᱮᱦᱚᱨ ᱠᱟᱱᱟ, ᱠᱟᱠᱟ ᱢᱟ ᱟᱢ ᱠᱟᱹᱴᱤᱡ ᱢᱤᱫ ᱵᱟᱨ ᱠᱟᱛᱷᱟ ᱞᱟᱹᱭ ᱥᱚᱫᱚᱨ ᱢᱮ, ᱱᱚᱣᱟ ᱤᱭᱟᱹ ᱨᱮ ᱪᱮᱫ ᱞᱮᱠᱟ ᱪᱤᱠᱟᱹᱜ ᱠᱟᱱᱟ ᱟᱨ ᱪᱮᱫ ᱞᱮᱠᱟ ᱞᱮᱠᱷᱟᱱ ᱱᱚᱣᱟ ᱟᱹᱭᱩᱨ ᱡᱟᱦᱟᱸ ᱦᱚᱨ ᱰᱟᱦᱟᱨ ᱞᱮ ᱪᱟᱞᱟᱣ ᱠᱟᱱᱟ, ᱦᱳᱭ, ᱚᱱᱟ ᱠᱚᱲᱟ ᱠᱚ ᱞᱮ ᱡᱟᱱᱟᱣ ᱠᱟᱱᱟ, ᱵᱟᱡᱟᱨ ᱠᱚ ᱦᱩᱭᱩᱜ ᱠᱟᱱᱟ ᱚᱱᱚᱱᱛᱚ ᱢᱩᱨᱢᱩ, ᱟᱹᱛᱩ ᱛᱤᱧ ᱦᱩᱭᱩᱜ ᱯᱟᱦᱟᱲᱯᱩᱨ ᱜᱮ, ᱟᱨ ᱯᱳᱥᱴ ᱚᱯᱷᱤᱥ ᱫᱚ ᱱᱟᱜ ᱟᱥᱱᱟ, ᱜᱷᱟᱴᱥᱤᱞᱟᱹ ᱵᱞᱚᱠ᱾ ᱴᱷᱤᱠ ᱜᱮᱭᱟ, ᱟᱹᱞᱤᱧ ᱟᱹᱰᱤ ᱞᱤᱧ ᱥᱟᱨᱦᱟᱣ ᱯᱮᱭᱟ ᱟᱯᱮ ᱡᱟᱦᱟᱸ ᱠᱟᱹᱢᱤ ᱯᱮ ᱟᱛᱨᱮ ᱟᱠᱟᱫ ᱛᱟᱵᱚᱱᱟ, ᱟᱹᱰᱤ ᱵᱮᱥ ᱠᱟᱹᱢᱤ, ᱟᱹᱰᱤ ᱵᱩᱜᱤ ᱠᱟᱹᱢᱤ᱾ ᱟᱵᱚᱭᱤᱡ ᱜᱩᱨᱩ ᱜᱚᱢᱠᱮ ᱟᱹᱭᱩᱨ ᱞᱮᱫ ᱵᱚᱱᱟ, ᱛᱚ ᱩᱱᱤ ᱪᱤᱠᱟᱹᱭᱟ, ᱚᱱᱟ ᱠᱟᱹᱢᱤ ᱦᱩᱭᱩᱜ ᱜᱮᱭᱟ ᱛᱟᱭᱚᱢ ᱢᱟᱲᱟᱝ᱾ ᱟᱫᱚ ᱡᱟᱦᱟᱸ ᱠᱚ ᱩᱱᱤᱭᱟᱜ ᱠᱟᱹᱢᱤ ᱵᱚᱱ ᱯᱩᱨᱟᱹᱣ ᱫᱟᱲᱮᱭᱟᱜ ᱠᱷᱟᱱ ᱟᱹᱰᱤ ᱢᱟᱨᱟᱝ ᱤᱭᱟᱹ ᱵᱚᱱ ᱤᱭᱟᱹᱜᱼᱟ᱾ ᱟᱵᱚᱨᱮᱱ ᱟᱹᱫᱤᱢ ᱠᱚ ᱥᱮ ᱟᱵᱚᱨᱮᱱ ᱥᱟᱶᱛᱟ ᱨᱮᱱ ᱦᱚᱲ ᱚᱱᱟ ᱞᱟᱦᱟᱜ ᱞᱟᱹᱜᱤᱫ ᱟᱹᱰᱤ ᱵᱚᱱ ᱠᱩᱨᱩᱢᱩᱴᱩᱭ ᱢᱟ᱾ ᱟᱨ ᱱᱚᱣᱟ ᱟᱹᱞᱤᱧ ᱦᱚᱸ ᱫᱚᱢᱮ ᱪᱷᱩᱴᱟᱹᱣ ᱠᱟᱱ ᱛᱟᱦᱮᱸᱫ ᱜᱮᱭᱟ, ᱱᱤᱛ ᱫᱚᱞᱤᱧ ᱵᱚᱱᱫᱚ ᱦᱟᱛᱟᱲ ᱠᱟᱫᱟ ᱠᱤᱪᱷᱩ ᱫᱤᱱ, ᱱᱚᱜᱼᱚᱭ ᱱᱟᱦᱟᱜ ᱮᱴᱟᱜ ᱞᱤᱧ ᱯᱷᱟᱥᱟᱣ ᱱᱚᱣᱟ ᱤᱭᱟᱹ ᱨᱮ, ᱵᱟᱠᱷᱟᱱ ᱪᱷᱩᱴᱟᱹᱣ ᱨᱮᱜᱮᱞᱤᱧ ᱛᱟᱦᱮᱸ ᱠᱟᱱᱟ ᱟᱹᱞᱤᱧ ᱫᱚ ᱢᱟᱲᱟᱝ ᱠᱷᱚᱱ ᱜᱮ᱾ ᱟᱹᱰᱤᱜᱟᱱ ᱟᱥᱲᱟ ᱞᱤᱧ ᱪᱟᱞᱟᱣ ᱟᱠᱟᱫ, ᱟᱹᱰᱤᱜᱟᱱ ᱡᱚᱛᱚ ᱞᱤᱧ ᱤᱭᱟᱹ ᱪᱮᱢᱮᱫ ᱟᱠᱟᱫ ᱠᱚᱣᱟ᱾ ᱱᱚᱣᱟ ᱡᱮᱢᱚᱱ ᱜᱚᱱᱫᱷᱟᱨᱤ ᱪᱟᱞᱟᱣ ᱞᱮᱱᱟ ᱢᱟᱲᱟᱝ ᱫᱚ, ᱢᱟᱲᱟᱝ ᱛᱟᱭᱚᱢ ᱫᱚ ᱤᱭᱟᱹ ᱨᱮ ᱵᱚᱰᱰᱤ ᱨᱮ, ᱱᱚᱸᱰᱮ ᱦᱚᱸ ᱪᱟᱞᱟᱣ ᱟᱠᱟᱱᱟ, ᱟᱹᱰᱤ ᱡᱟᱭᱜᱟ ᱞᱮ ᱪᱟᱞᱟᱣ ᱟᱠᱟᱱᱟ ᱟᱥᱲᱟ᱾ ᱟᱹᱰᱤ ᱦᱚᱲ ᱥᱟᱨᱴᱤᱯᱷᱤᱠᱮᱴ ᱞᱤᱧ ᱮᱢ ᱦᱚᱪᱚ ᱟᱠᱟᱫ ᱠᱚᱣᱟ ᱟᱥᱮᱠᱟ ᱯᱟᱦᱴᱟ ᱠᱷᱚᱱ, ᱟᱥᱮᱠᱟ ᱠᱷᱚᱱ ᱞᱤᱧ ᱡᱩᱲᱟᱹᱣ ᱞᱮᱫ ᱛᱟᱦᱮᱸᱫ᱾ ᱟᱥᱮᱠᱟ ᱜᱮᱛᱚ ᱢᱟᱨᱟᱝ ᱠᱟᱱ ᱫᱚ᱾ ᱦᱳᱭ, ᱦᱳᱭ᱾ ᱚᱱᱠᱟᱛᱮ ᱟᱫᱚ ᱟᱹᱰᱤ ᱠᱩᱥᱤ ᱞᱤᱧ ᱵᱩᱡᱷᱟᱹᱣ ᱠᱮᱫᱟ ᱟᱯᱮᱭᱟᱜ ᱠᱟᱹᱢᱤ ᱦᱚᱨᱟ ᱧᱮᱞᱛᱮ᱾ ᱟᱨ ᱱᱚᱝᱠᱟ ᱵᱚᱱ ᱠᱟᱹᱢᱤᱭᱟ ᱟᱨ ᱠᱟᱹᱢᱤ ᱤᱫᱤᱭᱟᱵᱚᱱ ᱟᱨ ᱵᱚᱱ ᱡᱩᱲᱟᱹᱜᱼᱟ ᱡᱚᱛᱚ ᱜᱮ, ᱡᱩᱲᱟᱹᱣ ᱦᱚᱪᱚ ᱠᱚᱣᱟ ᱵᱚᱱ᱾ ᱦᱳᱭ᱾ ᱴᱷᱤᱠ ᱜᱮᱭᱟ, ᱟᱹᱞᱤᱧ ᱱᱚᱰᱮ ᱤᱭᱟᱹ ᱢᱮᱱᱟᱜ ᱞᱤᱧᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ᱾ ᱩᱯᱨᱩᱢ ᱫᱚ ᱢᱚᱦᱟᱨᱟᱱᱤ ᱢᱩᱨᱢᱩ, ᱟᱹᱛᱩ ᱫᱚ ᱯᱟᱦᱟᱲᱯᱩᱨ ᱜᱮ᱾ ᱟᱨ ᱱᱚᱣᱟ ᱚᱲᱟᱜ ᱦᱚᱲ ᱠᱟᱱᱟᱞᱮ, ᱩᱯᱨᱩᱢ ᱫᱚ ᱤᱱᱟᱹ ᱜᱮ᱾ ᱟᱫᱚ ᱟᱹᱞᱤᱧᱟᱜ ᱢᱮᱱ ᱫᱚ ᱱᱚᱝᱠᱟ ᱠᱟᱱᱟ, ᱡᱟᱦᱟᱱᱟᱜ ᱜᱮ ᱢᱟᱲᱟᱝ ᱛᱮ, ᱢᱟᱲᱟᱝᱚᱜ ᱟᱨ ᱢᱟᱲᱟᱝ ᱛᱮᱫᱚ ᱠᱚᱢ ᱠᱚ ᱧᱟᱢᱚᱜᱼᱟ, ᱢᱟᱲᱟᱝᱚᱜ ᱦᱚᱲ ᱫᱚᱠᱚ ᱠᱚᱢ ᱜᱮᱭᱟ᱾ ᱟᱨ ᱢᱟᱲᱟᱝ ᱫᱚ ᱵᱟᱝ ᱠᱚ ᱟᱹᱭᱩᱨᱚᱜᱼᱟ, ᱵᱟᱝ ᱠᱚ ᱠᱩᱥᱤᱜᱼᱟ᱾ ᱡᱟᱦᱟᱸᱭ ᱟᱹᱭᱩᱨ ᱦᱚᱲ ᱥᱮ ᱪᱮᱢᱮᱫ ᱦᱚᱲ, ᱩᱱᱤ ᱫᱚ ᱵᱟᱝ ᱟᱹᱲᱤᱥᱚᱜ ᱫᱚᱨᱠᱟᱨ᱾ ᱮᱱᱠᱷᱟᱱ ᱛᱚᱵᱮᱭᱮᱱᱟ ᱦᱚᱲᱮᱢ ᱟᱹᱭᱩᱨ ᱫᱟᱲᱮᱭᱟᱠᱚᱣᱟ᱾ ᱵᱟᱥ, ᱵᱟᱥ᱾ ᱢᱟᱱᱮ ᱥᱟᱢᱤ ᱵᱤᱵᱮᱠᱟᱱᱚᱱᱫᱚ ᱦᱟᱱᱮ ᱮᱠᱞᱟ ᱪᱚᱞᱚ ᱢᱤᱫᱴᱟᱝ ᱥᱞᱳᱠ ᱢᱮᱱᱟᱜ ᱞᱮᱠᱟ, ᱚᱱᱠᱟ ᱮᱠᱞᱟ ᱪᱚᱞᱚ ᱜᱮ ᱪᱷᱩᱴᱟᱹᱣ ᱠᱚᱜ ᱢᱮ᱾ ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱚᱱᱟ ᱢᱟᱲᱟᱝ ᱛᱮ ᱡᱚᱠᱷᱚᱱ ᱵᱳᱨᱰ ᱥᱠᱩᱞ ᱠᱟᱹᱴᱤᱡ ᱫᱷᱟᱨᱟ ᱞᱤᱧ ᱞᱟᱹᱭ ᱞᱮᱜᱮ, ᱛᱚᱵᱮᱱᱟ ᱟᱵᱚ ᱪᱮᱫ ᱞᱮᱠᱟ ᱞᱮᱠᱷᱟᱱ ᱪᱤᱠᱟᱹᱜᱼᱟ, ᱛᱚᱵᱮᱱᱟ ᱡᱷᱚᱛᱚ ᱦᱚᱲᱟᱜ ᱟᱵᱚᱣᱟᱜ ᱟᱭᱰᱤᱭᱟ ᱦᱚᱸ ᱦᱤᱡᱩᱜᱼᱟ᱾ ᱵᱳᱨᱰ ᱥᱠᱩᱞ ᱨᱮ ᱯᱳᱭᱞᱳ ᱡᱚᱠᱷᱚᱱ ᱟᱥᱲᱟ ᱠᱚ ᱵᱮᱨᱮᱫᱚᱜᱼᱟ ᱥᱮ ᱵᱚᱸᱜᱟ ᱵᱩᱨᱩ ᱮᱦᱚᱵᱚᱜᱼᱟ ᱯᱚᱱᱰᱤᱛ ᱟᱵᱚᱭᱤᱡᱟᱜ, ᱮᱱᱠᱷᱟᱱ ᱚᱸᱰᱮ ᱫᱚ ᱥᱮᱬᱟ ᱦᱚᱲ ᱢᱮᱱᱛᱮ ᱫᱚ ᱚᱠᱚᱭ ᱦᱚᱸ ᱵᱟᱹᱪᱩᱜ ᱠᱚᱣᱟ, ᱥᱠᱩᱞ ᱜᱤᱫᱽᱨᱟᱹ ᱠᱷᱟᱹᱞᱤ ᱟᱨ ᱟᱹᱞᱤᱧ ᱵᱟᱱᱟ ᱦᱚᱲ᱾ ᱟᱨ ᱱᱚᱰᱮᱱ ᱠᱚ ᱪᱮᱫᱟᱜ ᱱᱩᱠᱩ ᱡᱟᱦᱟᱸ ᱛᱤᱱᱟᱹᱜ ᱱᱚᱰᱮ ᱠᱚ ᱫᱩᱲᱩᱵ ᱟᱠᱟᱱᱟ, ᱱᱩᱠᱤᱱ ᱵᱟᱱᱟᱨ ᱵᱚᱭᱦᱟ ᱠᱟᱱᱟ ᱠᱤᱱ, ᱱᱩᱠᱤᱱ, ᱱᱩᱭ ᱵᱷᱟᱜᱽᱱᱟ ᱜᱤᱫᱽᱨᱟᱹ ᱛᱟᱞᱮ, ᱡᱟᱦᱟᱸ ᱛᱤᱱᱟᱹᱜ ᱚᱠᱟᱨᱮᱱ ᱦᱚᱲ ᱞᱤᱧ ᱦᱚᱦᱚ ᱟᱠᱚᱣᱟ, ᱚᱠᱟᱨᱮᱱ ᱦᱚᱸ ᱵᱟᱠᱚ ᱦᱤᱡᱩᱜᱼᱟ᱾ ᱛᱚ ᱱᱚᱰᱮ ᱠᱷᱚᱱ ᱡᱟᱦᱟᱸ ᱛᱤᱱᱟᱹᱜ ᱞᱤᱧ ᱟᱹᱭᱩᱨ ᱤᱫᱤ ᱠᱚᱣᱟ, ᱱᱩᱠᱩ ᱵᱟᱹᱵᱩ ᱛᱟᱠᱚ ᱡᱷᱚᱛᱚ ᱠᱚ ᱜᱚᱲᱚᱣᱟᱜ ᱞᱤᱧᱟ᱾ ᱟᱨ ᱢᱟᱹᱭ ᱛᱟᱠᱚ ᱦᱚᱸ ᱡᱚᱛᱚ᱾ ᱮᱱᱠᱷᱟᱱ ᱚᱸᱰᱮ ᱠᱷᱚᱱ 7 ᱥᱟᱞ ᱞᱤᱧ ᱵᱚᱸᱜᱟ ᱠᱮᱜᱼᱟ, ᱪᱤᱞᱤ ᱦᱚᱸ ᱮᱴᱟᱜ ᱦᱚᱲ ᱫᱚ ᱵᱟᱠᱚ ᱦᱤᱡᱩᱜᱼᱟ᱾ ᱢᱟᱱᱮ ᱟᱹᱛᱩ ᱚᱲᱟᱜ ᱦᱚᱲ ᱫᱚ ᱚᱠᱚᱭ ᱵᱟᱝ ᱢᱟᱥᱴᱟᱨ ᱵᱟᱨᱭᱟ ᱜᱟᱱ ᱠᱚ ᱛᱟᱦᱮᱱᱟ, ᱟᱨ ᱵᱷᱤᱢ ᱦᱟᱲᱟᱢᱮ ᱚᱰᱚᱠᱚᱜ ᱛᱟᱦᱮᱸᱫ ᱵᱳᱨᱰᱤᱝ ᱨᱤᱱᱤᱡ᱾ ᱟᱨ ᱱᱚᱰᱮ ᱯᱟᱦᱟᱲᱯᱩᱨ ᱨᱮᱱ ᱡᱟᱦᱟᱸ ᱛᱤᱱᱟᱹᱜ ᱦᱮᱱᱟᱜ ᱠᱚᱣᱟ ᱠᱚᱲᱟ ᱜᱤᱫᱽᱨᱟᱹ, ᱩᱱᱠᱩ ᱠᱚ ᱡᱷᱚᱛᱚ ᱠᱚᱣᱟᱜ ᱜᱚᱲᱚ ᱛᱮ ᱚᱸᱰᱮ 7 ᱥᱟᱞ ᱞᱤᱧ ᱢᱟᱱᱟᱣ ᱦᱚᱪᱚ ᱠᱮᱜᱼᱟ᱾ ᱚᱱᱟ ᱟᱹᱰᱤ ᱢᱟᱨᱟᱝ ᱠᱟᱛᱷᱟ, ᱢᱟᱱᱮ ᱯᱟᱦᱟᱲᱯᱩᱨ ᱛᱟᱵᱚ ᱟᱹᱰᱤ ᱵᱮᱥ, ᱦᱳᱭ, ᱵᱩᱫᱷᱨᱟᱹᱭ ᱛᱟᱦᱮᱸ ᱠᱟᱱᱟ ᱪᱮᱫ ᱪᱚᱝ, ᱵᱩᱫᱷᱨᱟᱹᱭ ᱛᱟᱦᱮᱸ ᱠᱟᱱᱟ᱾ ᱵᱩᱫᱷᱨᱟᱹᱭ ᱛᱟᱦᱮᱸ ᱠᱟᱱᱟ, ᱵᱩᱫᱷᱨᱟᱹᱭ ᱛᱟᱦᱮᱸ ᱠᱟᱱᱟ᱾ ᱟᱨ ᱱᱩᱭ ᱢᱟᱹᱭᱮ ᱛᱟᱦᱮᱸ ᱠᱟᱱᱟ ᱱᱚᱰᱮᱱᱤᱡ ᱱᱟᱦᱟᱜ᱾ ᱦᱳᱭ, ᱦᱳᱭ᱾ ᱥᱟᱞᱜᱮ ᱢᱟᱹᱭ᱾ ᱛᱟᱦᱞᱮ ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚ ᱜᱮ ᱟᱹᱭᱩᱨ ᱛᱮᱠᱚ ᱟᱹᱭᱩᱨᱮᱱᱟ ᱟᱹᱞᱤᱧᱟᱜ ᱟᱹᱭᱩᱨ ᱛᱮ᱾ ᱮᱱᱠᱷᱟᱱ ᱚᱸᱰᱮ 7 ᱥᱟᱞ ᱢᱟᱱᱟᱣ ᱠᱟᱛᱮ ᱚᱱᱟ ᱥᱤᱞᱰᱩᱝ ᱨᱮ ᱢᱤᱫᱴᱤᱡ ᱪᱚᱠ ᱠᱚ ᱵᱮᱱᱟᱣ ᱟᱠᱟᱫᱼᱟ᱾ ᱚᱸᱰᱮ ᱢᱤᱫᱴᱟᱝ ᱠᱚᱢᱤᱴᱤ ᱞᱤᱧ ᱵᱮᱱᱟᱣ ᱠᱮᱫᱼᱟ᱾ ᱛᱟᱦᱞᱮ ᱞᱤᱧ ᱪᱤᱠᱟᱹᱭᱟ, ᱱᱚᱣᱟ ᱮᱠᱞᱟ ᱡᱤᱱᱤᱥ ᱢᱟ ᱵᱟᱝ ᱠᱟᱱᱟ, ᱮᱠᱞᱟ ᱟᱹᱛᱩ ᱛᱮ ᱵᱟᱭ ᱜᱟᱱᱚᱜᱼᱟ᱾ ᱮᱱᱠᱷᱟᱱ ᱱᱚᱝᱠᱟ ᱫᱷᱟᱨᱟ ᱢᱟᱱᱟᱣ ᱦᱩᱭᱩᱜᱼᱟ ᱡᱮ ᱚᱱᱟ ᱥᱩᱨ ᱥᱟᱯᱲᱟᱣ ᱨᱮᱱ ᱚᱱᱠᱟᱱ ᱚᱱᱠᱟᱱ ᱦᱚᱲ ᱠᱚ ᱢᱤᱢᱤᱫᱴᱟᱝ ᱠᱟᱛᱮ, ᱵᱟᱨᱭᱟ ᱠᱟᱛᱮ ᱢᱮᱢᱵᱟᱨ ᱦᱤᱥᱟᱹᱵ ᱞᱤᱧ ᱦᱟᱛᱟᱣ ᱠᱮᱫ ᱠᱚᱣᱟ᱾ ᱚᱱᱟ ᱠᱮᱱᱫᱨᱚ ᱠᱚ ᱥᱮᱫ ᱞᱮᱠᱟᱛᱮ ᱡᱮ ᱩᱱᱠᱩ ᱢᱮᱢᱵᱟᱨ ᱦᱟᱛᱟᱣ ᱠᱟᱛᱮ, ᱦᱳᱭ, ᱩᱱᱠᱩ ᱢᱮᱢᱵᱟᱨ ᱦᱟᱛᱟᱣ ᱠᱟᱛᱮ ᱢᱤᱫᱴᱟᱝ ᱠᱚᱢᱤᱴᱤ ᱞᱤᱧ ᱵᱮᱱᱟᱣ ᱠᱮᱫᱼᱟ᱾ ᱵᱮᱱᱟᱣ ᱠᱟᱛᱮ ᱚᱸᱰᱮ ᱥᱤᱞᱰᱩᱝ ᱨᱮ ᱢᱟᱱᱟᱣ ᱞᱮ ᱮᱦᱚᱵ ᱠᱮᱫᱼᱟ᱾ ᱢᱟᱱᱟᱣ ᱮᱦᱚᱵ ᱠᱟᱛᱮ ᱪᱮᱫ ᱞᱤᱧ ᱪᱤᱠᱟᱹ ᱠᱮᱫᱼᱟ, ᱱᱚᱝᱠᱟᱱ ᱫᱷᱟᱨᱟ ᱠᱷᱚᱱᱟᱜ ᱦᱟᱹᱱᱤ ᱦᱚᱸ ᱢᱮᱛᱟᱢᱟ ᱡᱮ ᱱᱚᱰᱮ ᱢᱩᱨᱛᱤ ᱵᱚ ᱵᱮᱱᱟᱣᱟ, ᱱᱩᱭ ᱦᱚᱸ ᱢᱮᱱᱟ ᱢᱩᱨᱛᱤ ᱵᱚ ᱵᱮᱱᱟᱣᱟ᱾ ᱟᱫᱚ ᱟᱹᱞᱤᱧ ᱫᱚ ᱵᱟᱝ, ᱯᱟᱨᱴᱤ ᱠᱷᱚᱱ ᱫᱚ ᱚᱠᱟ ᱠᱚᱨᱮ ᱢᱩᱨᱛᱤ ᱫᱚ ᱵᱟᱹᱞᱤᱧ ᱵᱮᱱᱟᱣᱟ᱾ ᱡᱟᱦᱟᱸ ᱛᱮ ᱱᱤᱡᱮ ᱛᱮ ᱵᱮᱱᱟᱜᱼᱟ, ᱡᱟᱦᱟᱸ ᱛᱤᱱᱟᱹᱜ ᱞᱤᱧ ᱫᱟᱲᱮᱭᱟᱜᱼᱟ, ᱤᱱᱟᱹᱜ ᱜᱮ ᱵᱮᱱᱟᱜᱼᱟ᱾ ᱟᱨ ᱚᱱᱟ ᱢᱩᱨᱛᱤ ᱵᱮᱱᱟᱣ, ᱚᱠᱚᱭ ᱯᱟᱨᱴᱤ ᱠᱷᱚᱱ ᱢᱩᱨᱛᱤ ᱞᱟᱹᱜᱤᱫ ᱫᱚ ᱵᱟᱝ ᱦᱟᱛᱟᱣᱟ ᱠᱚ᱾ ᱟᱨ ᱟᱞᱮ ᱦᱚᱸ ᱱᱚᱰᱮ ᱢᱟᱱᱮ ᱡᱟᱦᱟᱸ ᱛᱤᱱᱟᱹᱜ ᱞᱤᱧ ᱢᱮᱱ ᱫᱟᱲᱮᱭᱟᱜᱼᱟ, ᱡᱟᱦᱟᱸ ᱛᱤᱱᱟᱹᱜ ᱞᱮ ᱫᱟᱲᱮᱭᱟᱜᱼᱟ, ᱩᱱᱟᱹᱜ ᱜᱮ ᱟᱞᱮ ᱜᱚᱲᱚ ᱞᱮ ᱮᱢᱚᱜᱼᱟ᱾ ᱟᱨ ᱛᱮᱦᱮᱧ ᱞᱤᱧ ᱢᱚᱱᱮ ᱠᱟᱜᱼᱟ, ᱟᱹᱞᱤᱧ ᱱᱮᱥ ᱤᱞᱮᱠᱥᱚᱱ ᱦᱩᱭᱩᱜ ᱠᱟᱱ ᱜᱮᱭᱟ, ᱪᱟᱦᱮ ᱞᱤᱧ ᱡᱤᱛᱟᱹᱜ, ᱪᱟᱦᱮ ᱞᱤᱧ ᱢᱮᱱᱴᱮᱱ ᱫᱟᱲᱮ ᱠᱟᱜᱼᱟ᱾ ᱛᱚ ᱛᱟᱭᱚᱢ ᱫᱟᱨᱟᱢ ᱫᱚ ᱡᱟᱠ, ᱩᱱᱫᱤᱱ ᱫᱚ ᱟᱹᱞᱤᱧᱟᱜ ᱵᱷᱚᱨᱥᱟ ᱛᱮ ᱥᱚᱝᱥᱟᱨ ᱪᱟᱞᱟᱜ ᱛᱟᱦᱮᱱᱟ᱾ ᱱᱤᱛ ᱫᱚ ᱦᱩᱰᱤᱧ ᱵᱟᱹᱵᱩ ᱦᱚᱸ ᱵᱤᱮᱰ ᱠᱚ ᱟᱨ ᱢᱩᱪᱟᱹᱫ ᱟᱵᱚ ᱵᱚᱱ ᱪᱟᱞ ᱟᱠᱚᱣᱟ ᱵᱟᱹᱵᱩ ᱜᱤᱫᱽᱨᱟᱹ ᱠᱚ, ᱵᱟᱹᱵᱩ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱫᱩᱠᱷᱩᱨᱟᱢ ᱢᱟᱨᱰᱤ, ᱟᱹᱛᱩ ᱫᱚ ᱱᱟᱜ ᱯᱟᱦᱟᱲᱯᱩᱨ ᱜᱮ, ᱯᱚᱧᱪᱟᱭᱮᱛ ᱟᱥᱱᱟ, ᱵᱞᱚᱠ ᱜᱷᱟᱴᱥᱤᱞᱟᱹ᱾ ᱟᱵᱚ ᱡᱟᱦᱟᱸ ᱛᱮᱦᱮᱧ ᱜᱟᱞᱚᱪ ᱡᱚᱴᱟᱣᱮᱫᱼᱟ ᱵᱚᱱ, ᱦᱚᱯᱚᱱ ᱧᱚᱜ ᱠᱟᱛᱷᱟ ᱛᱮᱞᱤᱧ ᱞᱟᱹᱭ ᱢᱩᱪᱟᱹᱫᱟ ᱟᱨ ᱪᱮᱫ᱾ ᱚᱱᱮ ᱜᱩᱨᱩ ᱜᱚᱢᱠᱮ ᱡᱟᱦᱟᱸ ᱞᱮᱠᱟ ᱵᱟᱭ ᱢᱮᱱ ᱟᱠᱟᱫᱼᱟ, ᱡᱟᱱᱟᱢ ᱟᱭᱳ ᱵᱟᱵᱟ ᱫᱚ ᱠᱟᱬᱟ ᱨᱮᱦᱚᱸ ᱠᱷᱩᱲᱫᱤ ᱨᱮᱦᱚᱸᱭ, ᱦᱳᱭ, ᱦᱳᱭ, ᱦᱳᱭ᱾ ᱩᱱᱤ ᱜᱮ ᱛᱟᱢ ᱟᱭᱳ ᱵᱟᱵᱟ᱾ ᱟᱭᱳ ᱵᱟᱵᱟ᱾ ᱟᱨ ᱟᱵᱚᱣᱟᱜ ᱡᱟᱱᱟᱢ ᱨᱚᱲ ᱫᱚ ᱡᱟᱦᱟᱸ ᱞᱮᱠᱟ ᱟᱠᱟᱱ ᱜᱮ, ᱚᱱᱟ ᱜᱮ ᱛᱟᱵᱚᱱ ᱟᱵᱚᱣᱟᱜ ᱫᱚ ᱡᱟᱱᱟᱢ ᱟᱲᱟᱝ ᱫᱚ᱾ ᱦᱳᱭ, ᱦᱳᱭ, ᱟᱹᱰᱤ ᱵᱷᱟᱹᱜᱤ ᱠᱟᱛᱷᱟ᱾ ᱟᱫᱚ ᱠᱤᱪᱷᱩ ᱜᱟᱱ ᱫᱚ ᱟᱹᱞᱤᱧ ᱱᱩᱱᱟᱹᱜ ᱥᱟᱨᱦᱟᱣ, ᱱᱩᱱᱟᱹᱜ ᱠᱩᱥᱤ ᱞᱤᱧ ᱵᱩᱡᱷᱟᱹᱣᱮᱫᱼᱟ, ᱢᱟᱱᱮ ᱡᱷᱚᱛᱚ ᱟᱯᱮ ᱮᱝᱜᱮᱡᱽ ᱦᱚᱲ ᱠᱟᱱᱟ ᱯᱮ, ᱡᱟᱦᱟᱸ ᱛᱤᱱᱟᱹᱜ ᱯᱮ ᱦᱮᱡ ᱟᱠᱟᱱᱟ ᱥᱮ ᱱᱤᱛᱚᱜ᱾ ᱦᱳᱭ, ᱦᱳᱭ᱾ ᱟᱨ ᱠᱤᱪᱷᱩ ᱜᱟᱱ ᱦᱚᱲ ᱫᱚ ᱜᱤᱫᱽᱨᱟᱹ ᱱᱚᱝᱠᱟ ᱠᱚ ᱪᱮᱫ ᱟᱠᱚᱣᱟ, ᱢᱚᱢᱢᱤ᱾ ᱦᱮᱸ᱾ ᱢᱟᱢᱤ ᱞᱮᱠᱟ ᱟᱸᱡᱚᱢᱚᱜᱼᱟ ᱥᱮ ᱵᱟᱝ? ᱟᱸᱡᱚᱢᱚᱜ ᱠᱟᱱ ᱜᱮᱭᱟ᱾ ᱳ ᱢᱚᱢᱢᱤ ᱦᱮ, ᱳ ᱰᱮᱰᱤ ᱦᱮ᱾ ᱦᱮᱸ᱾ ᱚᱱᱠᱟ ᱠᱟᱛᱷᱟ ᱵᱟᱝ ᱢᱮᱱ ᱫᱚᱨᱠᱟᱨ᱾ ᱦᱮᱸ᱾ ᱟᱯᱮ ᱡᱟᱦᱟᱸ ᱱᱤᱛᱚᱜ ᱟᱵᱚ ᱡᱟᱦᱟᱸ ᱪᱟᱹᱞᱩ ᱟᱠᱟᱫ ᱵᱚᱱ, ᱦᱮᱸ, ᱮᱦᱚᱵ ᱟᱠᱟᱫ ᱵᱚᱱ, ᱢᱚᱢᱢᱤ ᱰᱮᱰᱤ, ᱟᱫᱚ ᱥᱟᱱᱛᱟᱲ ᱛᱮ ᱟᱢ ᱡᱚᱠᱷᱚᱱ ᱠᱟᱢᱟᱣ ᱨᱮᱢ ᱦᱮᱡ ᱟᱠᱟᱱ ᱜᱮᱭᱟ, ᱦᱮᱸ᱾ ᱦᱤᱱᱫᱤ ᱛᱮ ᱨᱚᱲ ᱮᱱᱟᱝ ᱜᱮ ᱟᱢᱤᱡ ᱜᱤᱫᱽᱨᱟᱹ ᱫᱚ ᱥᱮᱬᱟ ᱦᱚᱲᱮ ᱵᱮᱱᱟᱜ ᱟᱭ ᱠᱤ? ᱵᱟᱝᱟ, ᱵᱟᱝᱟ᱾ ᱟᱢᱟᱜ ᱠᱚᱢ ᱥᱮ ᱠᱚᱢ ᱚᱲᱟᱜ ᱨᱮᱫᱚ ᱢᱚᱢᱢᱤ ᱰᱮᱰᱤ ᱪᱮᱫ ᱞᱟᱹᱜᱤᱫ ᱮᱢ ᱞᱟᱹᱭᱟ? ᱟᱨ ᱠᱤᱪᱷᱩ ᱜᱟᱱ ᱦᱚᱲ ᱞᱤᱧ ᱧᱮᱞ ᱟᱠᱟᱫ ᱠᱚᱣᱟ ᱱᱮᱛᱟᱨ, ᱪᱟᱹᱠᱨᱤ ᱠᱚ ᱧᱟᱢ ᱞᱮᱫᱟ, ᱱᱚᱠᱨᱤ ᱠᱚ ᱧᱟᱢ ᱞᱮᱠᱷᱟᱱ ᱫᱚ ᱜᱤᱫᱽᱨᱟᱹ ᱠᱚᱫᱚ ᱡᱷᱚᱛᱚ ᱦᱤᱱᱫᱤ ᱛᱮᱠᱚ ᱨᱚᱲ ᱦᱚᱪᱚ ᱠᱚᱣᱟ᱾ ᱮᱱᱠᱷᱟᱱ ᱱᱤᱡᱮᱨᱟᱜ ᱦᱟᱥᱟ, ᱵᱷᱟᱥᱟ, ᱟᱵᱚᱣᱟᱜ ᱥᱟᱝᱥᱠᱨᱤᱛᱤᱠ ᱮᱱᱠᱷᱟᱱ ᱱᱚᱝᱠᱟ ᱜᱮ ᱛᱟᱦᱮᱱᱟ ᱠᱤ? ᱪᱟᱵᱟᱜ ᱠᱟᱱ ᱜᱮᱭᱟ᱾ ᱮᱱᱠᱷᱟᱱ ᱟᱹᱞᱤᱧ ᱟᱹᱰᱤ ᱠᱩᱥᱤ ᱞᱤᱧ ᱵᱩᱡᱷᱟᱹᱣ ᱠᱟᱜᱼᱟ ᱛᱮᱦᱮᱧ ᱟᱯᱮ ᱮᱝᱜᱮᱡᱽᱢᱮᱱᱴ ᱦᱟᱱᱛᱮ ᱱᱟᱛᱮ ᱮᱝᱜᱮᱡᱽ ᱦᱚᱲ, ᱦᱳᱭ᱾ ᱮᱱᱨᱮᱦᱚᱸ ᱡᱩᱫᱤ ᱱᱩᱱᱟᱹᱜ ᱥᱚᱨᱮᱥ ᱠᱟᱹᱢᱤ ᱵᱚᱱ ᱮᱦᱚᱵ ᱫᱟᱲᱮ ᱟᱠᱟᱫᱼᱟ, ᱚᱱᱟ ᱠᱷᱚᱱ ᱟᱨ ᱜᱚᱨᱚᱵᱽ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱹᱰᱤ ᱪᱮᱦᱨᱟ, ᱟᱹᱰᱤ ᱱᱟᱯᱟᱭ᱾ ᱟᱨ ᱟᱹᱞᱤᱧ ᱯᱟᱦᱴᱟ ᱠᱷᱚᱱ ᱫᱚ ᱱᱚᱣᱟ ᱞᱤᱧ ᱢᱮᱱᱟ, ᱡᱮᱛᱮ ᱚᱲᱟᱜ ᱨᱮᱜᱮ ᱱᱤᱛᱚᱜ ᱫᱚ ᱢᱩᱨᱠᱷᱩ ᱦᱚᱲ ᱫᱚ ᱵᱟᱹᱪᱩᱜ ᱵᱚᱱᱟ ᱢᱤᱫᱴᱟᱝ ᱦᱚᱸ᱾ ᱵᱟᱝᱟ᱾ ᱦᱳᱭ᱾ ᱮᱱᱠᱷᱟᱱ ᱱᱤᱡᱮᱨᱤᱡ ᱜᱤᱫᱽᱨᱟᱹ ᱫᱚ ᱱᱤᱡᱮ ᱛᱮᱜᱮ ᱪᱮᱸᱜᱷᱟᱭᱮᱢ᱾ ᱪᱮᱸᱜᱷᱟᱭᱮᱢ, ᱛᱚᱵᱮ ᱮᱱᱟᱝ ᱜᱮ ᱟᱵᱚ ᱢᱟᱲᱟᱝ ᱥᱮᱫ ᱵᱚᱱ ᱪᱟᱞᱟᱣ ᱫᱟᱲᱮᱭᱟᱜᱼᱟ᱾ ᱟᱨ ᱮᱥᱟ ᱨᱮ ᱱᱚᱝᱠᱟ ᱢᱤᱴᱤᱝ ᱟᱵᱚᱱ ᱥᱮ ᱪᱤᱠᱟᱹᱭᱟᱵᱚᱱ, ᱟᱨ ᱚᱲᱟᱜ ᱨᱮᱫᱚ ᱠᱳᱱᱳ ᱤᱭᱟᱹ ᱜᱮ ᱵᱟᱝᱟ, ᱦᱮᱸ᱾ ᱮᱱᱠᱷᱟᱱ ᱫᱚ ᱟᱵᱚ ᱵᱤᱠᱟᱥ ᱫᱚ ᱵᱟᱝ, ᱚᱱᱠᱟ ᱫᱚ ᱵᱟᱝ, ᱵᱤᱠᱟᱥ ᱵᱟᱝ ᱦᱩᱭᱩᱜᱼᱟ᱾ ᱚᱱᱟᱜᱮ ᱢᱮᱱ ᱠᱮᱫ ᱠᱤᱱ, ᱢᱟᱲᱟᱝ ᱫᱚ ᱡᱟᱦᱟᱸ ᱠᱤᱱ ᱢᱮᱱ ᱠᱮᱜᱼᱟ ᱠᱟᱹᱠᱤ ᱛᱟᱹᱠᱤᱱ ᱡᱮ ᱚᱲᱟᱜ ᱢᱟᱲᱟᱝ ᱜᱮ ᱢᱟᱲᱟᱝ ᱠᱟᱛᱷᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱱᱟᱹ ᱠᱚ ᱢᱮᱱ ᱠᱟᱛᱮ ᱟᱹᱞᱤᱧ ᱫᱚᱞᱤᱧ ᱟᱹᱰᱤ ᱱᱟᱯᱟᱭ, ᱟᱹᱰᱤ ᱥᱟᱨᱦᱟᱣ᱾ ᱟᱭᱳ ᱟᱨ, ᱢᱟᱱᱮ, ᱟᱨ ᱵᱟᱵᱟᱣᱟᱜ ᱧᱩᱛᱩᱢ ᱞᱟᱹᱭ ᱢᱮ ᱟᱨ ᱟᱹᱛᱩ ᱧᱩᱛᱩᱢ ᱞᱟᱹᱭ ᱢᱮ, ᱤᱱᱟᱹ ᱜᱮ᱾ ᱤᱧᱟᱹᱜ ᱧᱩᱛᱩᱢ ᱫᱚ ᱯᱚᱧᱪᱚᱵᱚᱛᱤ ᱥᱚᱨᱮᱱ, ᱟᱨ ᱤᱧ ᱵᱟᱵᱟᱣᱟᱜ ᱧᱩᱛᱩᱢ ᱫᱚ ᱫᱷᱟᱱᱚᱨᱟᱢ ᱥᱚᱨᱮᱱ, ᱟᱨ ᱤᱧ ᱟᱭᱳᱣᱟᱜ ᱧᱩᱛᱩᱢ ᱫᱚ ᱥᱤᱢᱚᱛᱤ ᱥᱚᱨᱮᱱ᱾ ᱟᱹᱛᱩ, ᱟᱹᱛᱩ, ᱟᱹᱛᱩ ᱞᱟᱹᱭ ᱢᱮ᱾ ᱟᱹᱛᱩ, ᱟᱹᱛᱩ, ᱱᱚᱰᱮ ᱠᱷᱚᱱ, ᱱᱚᱰᱮ ᱠᱷᱚᱱ ᱮᱦᱚᱵ ᱢᱮ᱾ ᱱᱟ, ᱱᱚᱰᱮ ᱠᱷᱚᱱ, ᱱᱟᱛᱮ ᱠᱷᱚᱱ᱾ ᱟᱵᱚ ᱥᱟᱱᱛᱟᱲ ᱫᱚ ᱚᱱᱠᱟ ᱞᱟᱹᱭᱟᱠᱚ, ᱴᱷᱤᱠᱟᱹ ᱠᱮᱜᱼᱟ ᱯᱮ ᱥᱮ? ᱱᱟᱛᱮ, ᱱᱟᱛᱮ ᱦᱤᱡᱩᱜ ᱢᱮ᱾ ᱱᱟᱰᱮ ᱦᱤᱡᱩᱜ ᱢᱮ᱾ ᱵᱟᱠᱷᱟᱱ ᱚᱱᱠᱟ ᱜᱮᱠᱚ ᱪᱮᱫ ᱫᱚ, ᱚᱱᱟ ᱦᱤᱱᱫᱩ ᱫᱷᱚᱨᱚᱢ ᱥᱮᱫ ᱠᱚ ᱪᱟᱞᱟᱜ ᱠᱟᱱᱟ ᱚᱱᱟ ᱢᱟ᱾ ᱯᱩᱨᱟᱹ ᱚᱱᱛᱮ ᱤᱭᱟᱹ ᱠᱚ ᱩᱱᱠᱩ ᱡᱚᱛᱚ᱾ ᱚᱸᱰᱮ, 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 ᱚᱸᱰᱮ᱾ ᱚᱸᱰᱮ ᱦᱚᱸ ᱡᱚᱛᱚ ᱜᱮ᱾ ᱦᱳᱭ᱾ ᱮᱸᱰᱮ ᱫᱷᱟᱹᱨᱤᱡ ᱜᱮ᱾ ᱟᱨᱚ ᱢᱤᱫᱴᱟᱝ ᱛᱤᱸᱜᱩ᱾ ᱛᱤᱸᱜᱩ ᱵᱮᱲᱟ ᱯᱮ ᱞᱟᱹᱭ ᱦᱚᱨᱟᱭ ᱯᱮ᱾ ᱦᱮᱸ᱾ ᱤᱧᱟᱹᱜ ᱧᱩᱛᱩᱢ ᱫᱚ ᱜᱚᱱᱮᱥ ᱢᱩᱨᱢᱩ᱾ ᱤᱧ ᱟᱭᱳᱣᱟᱜ ᱧᱩᱛᱩᱢ ᱫᱚ ᱥᱟᱞᱜᱮ ᱢᱩᱨᱢᱩ᱾ ᱟᱨ ᱤᱧ ᱵᱟᱵᱟᱣᱟᱜ ᱧᱩᱛᱩᱢ ᱫᱚ ᱥᱤᱝᱜᱩᱨᱟᱢ ᱢᱩᱨᱢᱩ᱾ ᱟᱹᱛᱩ ᱛᱟᱞᱮ ᱯᱟᱦᱟᱲᱯᱩᱨ᱾ ᱢᱩᱪᱟᱹᱫ ᱨᱮ ᱢᱤᱫᱴᱟᱝ ᱥᱮᱨᱮᱧ ᱟᱵᱚᱱ ᱱᱟ, ᱦᱳᱭ᱾ ᱡᱚᱭ ᱜᱚ᱾ ᱢᱤᱫᱴᱟᱝ ᱥᱮᱨᱮᱧ ᱟᱵᱚᱱ ᱱᱟ ᱢᱩᱪᱟᱹᱫ ᱨᱮ᱾ ᱚᱱᱟ ᱡᱟᱦᱟᱸ ᱯᱮ ᱦᱟᱛᱟᱣ ᱠᱟᱫᱟ ᱠᱟᱜᱚᱡᱽ, ᱚᱱᱟ ᱠᱩᱞᱤ ᱯᱮᱭᱟᱞᱮ ᱢᱤᱫᱴᱤᱡ ᱢᱤᱫᱴᱤᱡ᱾ ᱧᱟᱢ ᱠᱮᱫ? ᱚᱱᱟ ᱞᱟᱹᱭ ᱯᱚᱴᱟᱣ ᱦᱩᱭᱩᱜᱼᱟ᱾ ᱵᱟᱢ ᱧᱟᱢ ᱠᱟᱜᱼᱟ? ᱞᱟᱹᱭ ᱵᱤᱱ, ᱞᱟᱹᱭ ᱯᱮ, ᱚᱠᱚᱭ ᱦᱮᱱᱟᱜ ᱛᱮᱦᱮᱧ ᱛᱤᱱᱟᱹᱜ ᱠᱷᱮᱞ ᱟᱠᱟᱜᱼᱟ? ᱚᱱᱟ ᱠᱩᱞᱤ ᱦᱩᱭᱩᱜᱼᱟ᱾ ᱟᱯᱮ ᱫᱚ ᱵᱟᱰᱟᱭ ᱥᱮ ᱵᱟᱯᱮ ᱵᱟᱰᱟᱭᱟ? ᱱᱚᱣᱟ ᱠᱟᱜᱚᱡᱽ᱾ ᱤᱧᱟᱹᱜ ᱧᱩᱛᱩᱢ ᱫᱚ ᱫᱮᱵ ᱦᱮᱢᱵᱨᱚᱢ, ᱟᱨ ᱤᱧ ᱵᱟᱵᱟᱣᱟᱜ ᱧᱩᱛᱩᱢ ᱥᱟᱭᱚ ᱦᱮᱢᱵᱨᱚᱢ, ᱟᱨ ᱤᱧ ᱟᱭᱳ ᱫᱚ ᱯᱷᱩᱞᱢᱩᱨᱤ ᱦᱮᱢᱵᱨᱚᱢ, ᱟᱞᱮ ᱟᱹᱛᱩ ᱫᱚ ᱯᱟᱣᱲᱟ᱾ ᱟᱪᱪᱷᱟ᱾ ᱟᱢᱟᱜ ᱧᱩᱛᱩᱢ ᱜᱳᱯᱤ? ᱜᱳᱯᱤᱱᱟᱛᱷ ᱥᱮ ᱜᱳᱯᱤ? ᱜᱳᱯᱤ ᱠᱤᱥᱚᱱ᱾ ᱦᱚᱸ᱾ ᱟᱨ ᱴᱷᱤᱠ ᱜᱮᱭᱟ, ᱴᱷᱤᱠ ᱜᱮᱭᱟ᱾ ᱟᱹᱛᱩ, ᱟᱹᱛᱩ ᱞᱟᱹᱭ ᱵᱮᱱ᱾ ᱡᱚᱜᱚᱱᱱᱟᱛᱷ᱾ ᱚ, ᱟᱪᱪᱷᱟ, ᱟᱪᱪᱷᱟ, ᱴᱷᱤᱠ᱾ ᱦᱳᱭ᱾ ᱛᱚ? ᱜᱟᱞᱩᱰᱤ᱾ ᱜᱟᱞᱩᱰᱤ ᱥᱮᱴᱮᱨ᱾ ᱵᱟᱝ ᱧᱮᱞ ᱠᱟᱱᱟ, ᱪᱮᱫ ᱞᱮᱠᱟ ᱪᱷᱩᱴᱟᱹᱣ ᱠᱟᱱᱟ? ᱨᱟᱠᱟᱵ ᱵᱤᱱ᱾ ᱦᱚᱸ᱾ ᱜᱚᱰ ᱢᱮ ᱢᱟᱲᱟᱝ᱾ ᱳᱭ᱾ ᱟᱹᱰᱤ ᱱᱟᱯᱟᱭ᱾ ᱟᱨ ᱱᱩᱠᱤᱱ ᱠᱟᱠᱟ ᱦᱚᱯᱚᱱ ᱮᱨᱟ ᱛᱟᱹᱠᱤᱱ ᱦᱚᱸ ᱴᱟᱭᱤᱢ ᱠᱚ ᱮᱢ ᱠᱮᱜᱼᱟ, ᱟᱨ ᱱᱩᱠᱩ ᱫᱟᱫᱟ ᱛᱟᱠᱚ ᱱᱟᱦᱟᱜ, ᱵᱟᱹᱵᱩ ᱛᱟᱠᱚ ᱠᱚ, ᱟᱨ ᱵᱟᱵᱟ ᱛᱟᱠᱚ ᱠᱚ, ᱡᱚᱛᱚ ᱜᱮ ᱱᱚᱣᱟ ᱨᱮ ᱥᱟᱹᱠᱷᱤ ᱥᱚᱵᱷᱟ ᱞᱮᱠᱟ ᱤᱭᱟᱹ ᱠᱚ ᱛᱟᱦᱮᱸᱭᱮᱱᱟ᱾ ᱚᱱᱟ ᱦᱤᱥᱟᱹᱵ ᱛᱮ ᱟᱞᱮ ᱦᱚᱸ ᱡᱚᱛᱚ ᱜᱮ ᱟᱹᱰᱤ ᱠᱩᱥᱤ ᱞᱮ ᱵᱩᱡᱷᱟᱹᱣ ᱠᱮᱜᱼᱟ, ᱨᱟᱹᱥᱠᱟᱹ ᱞᱮ ᱵᱩᱡᱷᱟᱹᱣ ᱠᱮᱜᱼᱟ᱾ ᱟᱨᱚ ᱛᱟᱭᱚᱢ ᱵᱤᱫᱟᱹᱞ ᱡᱟᱦᱟᱱᱟᱜ ᱜᱮ ᱱᱚᱝᱠᱟ ᱟᱥᱟᱭᱟᱞᱮ, ᱡᱩᱫᱤ ᱡᱟᱦᱟᱱᱟᱜ ᱚᱱᱠᱟ ᱞᱮ ᱜᱚᱲᱚ ᱥᱚᱯᱚᱦᱚᱫ ᱞᱮ ᱠᱷᱚᱡᱚᱜᱼᱟ, ᱮᱱᱠᱷᱟᱱ ᱱᱤᱦᱟᱹᱛ ᱞᱮ ᱧᱟᱢᱟ᱾ ᱮᱱᱛᱮ ᱡᱟᱦᱟᱸ ᱠᱚᱨᱮ ᱡᱩᱫᱤ ᱟᱞᱮ ᱞᱮ ᱟᱞᱮ ᱦᱚᱸᱛᱚ ᱚᱱᱟ ᱩᱱᱟᱹᱜ ᱢᱟ ᱠᱤᱪᱷᱩ ᱪᱮᱥᱴᱟᱭ ᱯᱮ᱾ ᱠᱷᱟᱛᱟ ᱨᱮ ᱚᱞ ᱯᱮ, ᱪᱮᱫ ᱠᱚ ᱞᱟᱜᱟᱜᱼᱟ ᱚᱱᱟ ᱨᱮ ᱚᱞ ᱯᱮ᱾ ᱟᱨ ᱵᱟᱝᱠᱷᱟᱱ ᱠᱷᱟᱹᱞᱤ ᱮᱢ ᱵᱟᱭ ᱜᱟᱱᱚᱜᱼᱟ᱾ ᱟᱨ ᱵᱮᱠ ᱥᱟᱭᱤᱰ ᱨᱮᱱᱟᱜ ᱠᱟᱹᱴᱤᱡ ᱱᱟᱦᱟᱜ ᱤᱭᱟᱹ ᱢᱤᱥᱴᱮᱠ ᱢᱮᱱᱟᱜᱼᱟ, ᱱᱚᱣᱟ ᱤᱭᱟᱹ ᱦᱮᱱᱟᱜᱼᱟ᱾ ᱱᱚᱰᱮ ᱦᱚᱸ ᱱᱚᱣᱟ ᱡᱤᱱᱤᱥ ᱦᱩᱭ ᱠᱚᱜᱼᱟ᱾ ᱢᱤᱥᱴᱮᱠ ᱠᱟᱹᱴᱤᱡ ᱢᱮᱱᱟᱜᱼᱟ, ᱱᱚᱜᱼᱚ ᱱᱟ ᱧᱮᱞ ᱛᱮ ᱟᱯᱮ ᱤᱭᱟᱹᱭ ᱯᱮ᱾ ᱵᱟᱝᱟ, ᱤᱭᱟᱹ ᱠᱟᱛᱮ ᱞᱟᱹᱭ ᱦᱚᱪᱚ ᱠᱚᱢ ᱥᱮ᱾ ᱚᱱᱟ ᱫᱚ ᱞᱟᱹᱭ ᱟᱠᱚ ᱦᱩᱭᱩᱜᱼᱟ, ᱜᱟᱨᱡᱮᱱ ᱢᱮᱱᱟᱜ ᱵᱚᱱ ᱫᱚ᱾ ᱟᱡ, ᱟᱢ, ᱚ, ᱤ, ᱤᱥ, ᱤ, ᱤᱧ, ᱤᱨ, ᱩ, ᱩᱪ, ᱩᱫ, ᱩᱭ, ᱩᱭ᱾ ᱯᱩᱨᱟᱹ ᱜᱟᱱ ᱵᱟᱲᱟᱭ᱾ ᱛᱮᱦᱮᱧ ᱱᱚᱰᱮ ᱡᱟᱦᱟᱸ ᱛᱤᱱᱟᱹᱜ ᱜᱮ ᱱᱚᱰᱮ ᱡᱟᱦᱟᱸ ᱛᱤᱱᱟᱹᱜ ᱟᱞᱮ ᱜᱟᱛᱮ ᱠᱚ ᱵᱤᱨᱩᱫᱷ ᱮᱢᱟᱱ ᱠᱚ ᱦᱮᱡ ᱞᱮᱱ ᱛᱟᱦᱮᱸ ᱟᱠᱚ, ᱟᱨ ᱚᱱᱟᱜᱮ ᱟᱵᱚ ᱚᱞ ᱪᱤᱠᱤ ᱵᱟᱨᱮᱛᱮ ᱚᱱᱮ ᱟᱵᱚᱨᱮᱱ ᱜᱤᱫᱽᱨᱟᱹ ᱠᱚ ᱢᱟᱱᱮ ᱪᱮᱫ ᱞᱮᱠᱟᱛᱮ ᱢᱟᱲᱟᱝ ᱥᱮᱫ ᱵᱚᱱ ᱵᱟᱲᱦᱟᱣ ᱠᱚᱣᱟ, ᱚᱱᱟ ᱦᱤᱥᱟᱹᱵ ᱛᱮ ᱡᱟᱦᱟᱸ ᱱᱚᱰᱮ ᱜᱟᱯᱟᱞᱢᱟᱨᱟᱣ ᱛᱟᱦᱮᱸ ᱠᱟᱱᱟ ᱢᱤᱥᱚᱱ 2021 ᱨᱮᱱᱟᱜ, ᱟᱨ ᱦᱟᱱᱛᱮ 2025 ᱦᱟᱹᱵᱤᱡ ᱚᱱᱠᱟ ᱪᱟᱞᱟᱜ ᱜᱮᱭᱟ ᱱᱟᱦᱟᱜ, ᱡᱟᱦᱟᱸ ᱞᱮᱠᱟ ᱚᱱᱠᱟ ᱪᱟᱪᱚ ᱤᱫᱤᱭᱮᱫᱼᱟ ᱵᱚᱱ᱾ ᱚᱱᱟᱛᱮ ᱟᱹᱰᱤ ᱠᱩᱥᱤ ᱞᱤᱧ ᱵᱩᱡᱷᱟᱹᱣ ᱟᱠᱟᱫᱼᱟ᱾ ᱢᱟᱱᱮ ᱟᱨ ᱪᱮᱫ ᱞᱤᱧ ᱢᱮᱱᱟ, ᱵᱟᱹᱵᱩ ᱜᱤᱫᱽᱨᱟᱹ ᱛᱟᱠᱚ ᱱᱩᱠᱩ ᱠᱚ ᱫᱩᱲᱩᱵ ᱟᱠᱟᱱᱟ ᱠᱚ ᱱᱚᱰᱮ, ᱟᱨ ᱡᱚᱛᱚ ᱜᱮ ᱟᱹᱰᱤ ᱪᱮᱦᱨᱟ, ᱡᱚᱛᱚ ᱜᱮ ᱡᱟᱦᱟᱸ ᱛᱤᱱᱟᱹᱜ ᱢᱤᱫ ᱵᱟᱨ ᱠᱟᱛᱷᱟ ᱠᱚ ᱢᱮᱱ ᱠᱮᱫ ᱠᱚ, ᱟᱹᱰᱤ ᱠᱩᱥᱤ ᱞᱤᱧ ᱵᱩᱡᱷᱟᱹᱣ ᱠᱮᱫᱼᱟ ᱱᱚᱣᱟ ᱨᱮ᱾ ᱟᱨ ᱱᱤᱭᱟᱹ ᱠᱚ ᱠᱟᱛᱷᱟ ᱢᱮᱱ ᱠᱟᱛᱮ ᱜᱮ ᱟᱹᱞᱤᱧ ᱥᱟᱱᱟᱢ ᱟᱵᱚᱨᱮᱱ ᱥᱟᱱᱛᱟᱲ ᱵᱚᱭᱦᱟ ᱠᱚᱴᱷᱮᱱ ᱱᱤᱭᱟᱹ ᱞᱤᱧ ᱠᱷᱚᱡᱚᱜᱼᱟ ᱡᱮ ᱟᱵᱚᱣᱟᱜ ᱦᱟᱥᱟ, ᱵᱷᱟᱥᱟ, ᱡᱟᱱᱟᱢ ᱟᱲᱟᱝ ᱪᱮᱫ ᱠᱟᱱᱟ, ᱚᱞ ᱪᱤᱠᱤ ᱪᱮᱫ ᱠᱟᱱ ᱛᱟᱵᱚᱱᱟ, ᱡᱚᱛᱚ ᱜᱮ ᱚᱲᱟᱜ ᱚᱲᱟᱜ ᱨᱮ ᱱᱚᱣᱟ ᱠᱚ ᱠᱟᱛᱷᱟ ᱵᱚᱱ ᱜᱟᱞᱚᱪ ᱢᱟ ᱟᱨ ᱜᱤᱫᱽᱨᱟᱹ ᱠᱚᱵᱚᱱ ᱟᱵᱚᱣᱟᱜ ᱟᱲᱟᱝ ᱛᱮᱵᱚᱱ ᱤᱫᱤ ᱠᱚᱢᱟ, ᱱᱤᱭᱟᱹ ᱞᱤᱧ ᱢᱮᱱᱟ᱾ ᱟᱨ ᱚᱱᱠᱟ ᱜᱮ ᱠᱟᱛᱮᱫ ᱜᱮ ᱟᱵᱚᱣᱟᱜ ᱡᱟᱦᱟᱸ ᱞᱮᱠᱟ ᱡᱟᱱᱟᱢ ᱟᱲᱟᱝ ᱛᱟᱵᱚᱱ, ᱚᱱᱠᱟ ᱜᱮ ᱪᱟᱪᱚ ᱨᱟᱠᱟᱵ ᱠᱟᱛᱮᱫ ᱟᱵᱚ ᱛᱮᱜᱮ ᱵᱚᱱ ᱪᱮᱫ ᱞᱮᱠᱟ ᱛᱮᱵᱚᱱ ᱥᱮᱬᱟᱜᱼᱟ, ᱵᱟᱵᱚ ᱥᱮᱬᱟᱜᱼᱟ, ᱚᱱᱟ ᱟᱵᱚ ᱛᱮᱜᱮ ᱴᱷᱤᱠᱟᱹᱭᱮᱫᱼᱟ ᱵᱚᱱ᱾ ᱤᱱᱟᱹ ᱠᱚ ᱢᱮᱱ ᱠᱟᱛᱮ ᱜᱮᱞᱤᱧ ᱢᱩᱪᱟᱹᱫ᱾